ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱤᱥᱩ ᱢᱟᱨᱟᱝ, ᱡᱚᱭ ᱢᱟᱹᱥᱤ ᱠᱤ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱫᱮᱞᱟ ᱱᱚᱣᱟ ᱵᱷᱤᱰᱤᱭᱳ ᱦᱚᱛᱮ ᱛᱮ ᱛᱮᱦᱮᱧ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ, ᱟᱨ ᱚᱱᱟ ᱪᱮᱫ ᱠᱟᱛᱮ ᱟᱵᱚᱣᱟᱜ ᱡᱤᱭᱚᱱ ᱨᱮ ᱥᱚᱱᱛᱚᱨᱚᱜᱼᱟ ᱵᱚᱱ, ᱥᱮ ᱟᱵᱚᱣᱟᱜ ᱡᱤᱭᱚᱱ ᱨᱮᱵᱚᱱ ᱦᱩᱥᱭᱟᱹᱨᱚᱜᱼᱟ, ᱥᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱵᱚᱱ ᱦᱩᱥᱭᱟᱹᱨ ᱡᱚᱝᱚᱜᱼᱟ᱾ ᱪᱮᱫᱟᱜ ᱛᱮ ᱥᱚᱥᱛᱚᱨ ᱨᱮᱭᱟᱜ ᱢᱤᱢᱤᱫ ᱠᱟᱛᱷᱟ ᱠᱚ ᱛᱮᱦᱮᱧ ᱟᱵᱚ ᱫᱚᱭ ᱦᱩᱥᱭᱟᱹᱨᱮᱫ ᱵᱚᱱ ᱠᱟᱱᱟ᱾ ᱛᱮᱦᱮᱧ ᱟᱵᱚ ᱫᱚ ᱞᱮᱞᱦᱟᱜ ᱥᱮᱫ ᱫᱚ ᱵᱟᱵᱚᱱ ᱪᱟᱞᱟᱜ ᱠᱟᱱᱟ᱾ ᱢᱮᱛᱟᱜ ᱢᱮ, ᱥᱚᱥᱛᱚᱨ ᱨᱮᱭᱟᱜ ᱢᱤᱢᱤᱫ ᱠᱟᱛᱷᱟ ᱠᱚ ᱛᱮ ᱟᱵᱚ ᱥᱚᱱᱛᱚᱨᱚᱜ ᱵᱚᱱ ᱪᱮᱫ ᱫᱟ, ᱦᱩᱥᱭᱟᱹᱨᱚᱜ ᱵᱚᱱ ᱪᱮᱫ ᱫᱟ᱾ ᱛᱚᱵᱮ ᱱᱚᱣᱟ ᱵᱷᱤᱰᱤᱭᱳ ᱨᱮᱭᱟᱜ ᱮᱛᱚᱦᱚᱵ ᱨᱮᱧ ᱞᱟᱹᱭ ᱠᱮᱭᱟ, ᱡᱩᱫᱤ ᱵᱟᱭᱵᱮᱞ ᱨᱮᱭᱟᱜ ᱠᱟᱛᱷᱟ ᱠᱚ ᱟᱢ ᱵᱟᱢ ᱟᱸᱜᱚᱪ ᱠᱷᱟᱡ, ᱥᱮ ᱚᱱᱟ ᱵᱟᱢ ᱪᱟᱞᱟᱣᱟᱜ ᱠᱷᱟᱡ, ᱥᱮ ᱵᱟᱢ ᱠᱩᱥᱤᱭᱟᱜᱼᱟ, ᱱᱚᱣᱟ ᱤᱥᱟᱹᱭ ᱵᱷᱤᱰᱤᱭᱳ ᱧᱮᱞ ᱠᱚ ᱵᱟᱢ ᱠᱩᱥᱤᱭᱟᱜᱼᱟ, ᱱᱚᱣᱟ ᱵᱷᱟᱹᱜᱤ ᱥᱚᱢᱵᱟᱫ ᱠᱚ ᱟᱢ ᱵᱟᱢ ᱠᱩᱥᱤᱭᱟᱜᱼᱟ, ᱛᱚᱵᱮ ᱫᱟᱭᱟ ᱠᱟᱛᱮ ᱟᱢ ᱴᱷᱮᱡ ᱱᱮᱦᱚᱨ ᱢᱮᱱᱟᱜᱼᱟ, ᱢᱟ ᱱᱚᱣᱟ ᱵᱷᱤᱰᱤᱭᱳ ᱟᱞᱚᱢ ᱧᱮᱞᱟ᱾ ᱟᱢ ᱞᱟᱹᱜᱤᱫ ᱫᱚ ᱮᱱᱛᱮᱫ ᱵᱟᱝ ᱠᱟᱱᱟ᱾ ᱟᱢᱮᱢ ᱧᱮᱞ ᱞᱮᱠᱷᱟᱡ ᱟᱢᱟᱜ ᱦᱩᱫᱤᱥ ᱨᱮ ᱵᱟᱝ ᱪᱟᱞᱟᱜᱼᱟ᱾ ᱮᱱᱛᱮ ᱤᱥᱚᱨᱟᱜ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ, ᱟᱵᱚᱣᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱛᱮᱦᱮᱧ ᱱᱚᱣᱟ ᱢᱟᱱᱣᱟ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱟᱛᱴᱤ ᱱᱚᱝᱠᱟᱱ ᱵᱟᱹᱲᱤᱡ ᱟᱫᱚᱛ, ᱚᱠᱟ ᱫᱚ ᱟᱵᱚᱣᱟᱜ ᱫᱤᱢᱟᱜᱽ, ᱢᱮᱛᱟᱜ ᱢᱮ, ᱟᱵᱚᱣᱟᱜ ᱵᱨᱮᱱ ᱮ ᱵᱟᱹᱲᱤᱡ ᱫᱟ, ᱟᱵᱚᱣᱟᱜ ᱵᱨᱮᱱ ᱥᱮ ᱢᱚᱥᱛᱤᱥᱠ ᱥᱮ ᱟᱵᱚᱣᱟᱜ ᱚᱱᱟ ᱫᱤᱢᱟᱜᱽ ᱮ ᱵᱟᱹᱲᱤᱡ ᱫᱟ, ᱟᱵᱚᱣᱟᱜ ᱦᱟᱛᱟᱝ ᱮ ᱵᱟᱹᱲᱤᱡ ᱮᱫ ᱛᱟᱵᱚᱱᱟ᱾ ᱟᱨ ᱟᱵᱚᱣᱟᱜ ᱯᱩᱨᱟᱹ ᱢᱟᱱᱣᱟ ᱡᱤᱭᱚᱱ ᱫᱚ ᱫᱷᱟᱹᱨᱛᱤ ᱛᱟᱲᱟᱢ ᱴᱩᱰᱟᱹᱝ ᱨᱮ ᱮᱠᱫᱚᱢ ᱮ ᱵᱟᱹᱲᱤᱡ ᱪᱟᱵᱟᱭᱮᱫᱟ᱾ ᱱᱚᱣᱟ ᱥᱟᱛ ᱟᱫᱚᱛ ᱡᱟᱦᱟᱸᱭ ᱢᱟᱱᱣᱟ ᱵᱷᱤᱛᱨᱤ ᱨᱮᱜᱮ ᱛᱟᱦᱮᱱ ᱠᱟᱱ, ᱩᱱᱤᱭᱟᱜ ᱫᱤᱢᱟᱜᱽ ᱫᱚ ᱵᱟᱹᱲᱤᱡᱚᱜ ᱠᱟᱱᱟ, ᱩᱱᱤᱭᱟᱜ ᱦᱟᱛᱟᱝ ᱫᱚ ᱵᱟᱹᱲᱤᱡᱚᱜ ᱠᱟᱱᱟ᱾ ᱟᱫᱚ ᱛᱮᱦᱮᱧ ᱱᱚᱣᱟ ᱥᱟᱛ ᱚᱱᱟ ᱵᱟᱹᱲᱤᱡ ᱟᱫᱚᱛ, ᱚᱠᱟ ᱫᱚ ᱢᱟᱱᱣᱟ ᱵᱷᱤᱛᱨᱤ ᱨᱮ ᱛᱟᱦᱮᱱ ᱠᱟᱱ, ᱚᱱᱟ ᱵᱟᱵᱚᱛ ᱨᱮ ᱱᱚᱣᱟ ᱵᱷᱤᱰᱤᱭᱳ ᱨᱮ ᱟᱢ ᱯᱩᱥᱴᱟᱹᱣ ᱛᱮ ᱛᱮᱦᱮᱧᱮᱢ ᱵᱟᱰᱟᱭᱟ᱾ ᱚᱱᱟ ᱤᱭᱟᱹᱛᱮᱧ ᱞᱟᱹᱭ ᱠᱮᱭᱟ, ᱢᱟ ᱵᱤᱱᱟᱹ ᱥᱠᱤᱯ ᱛᱮ, ᱵᱤᱱᱟᱹ ᱜᱟᱥᱟᱣ ᱯᱟᱨᱚᱢ ᱛᱮ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱢᱟ ᱧᱮᱞ ᱢᱮ᱾ ᱟᱨᱤᱧ ᱞᱟᱹᱭ ᱠᱮᱭᱟ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭ ᱡᱚᱝ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱤᱥᱚᱨᱟᱜ ᱠᱟᱛᱷᱟ ᱠᱚ ᱧᱟᱢ ᱞᱟᱹᱜᱤᱫ ᱟᱨ ᱤᱥᱚᱨᱟᱜ ᱠᱟᱛᱷᱟ ᱨᱮ ᱡᱚᱲᱟᱜ ᱞᱟᱹᱜᱤᱫ ᱢᱟ ᱥᱟᱵᱥᱠᱨᱟᱭᱤᱵ ᱠᱟᱢ, ᱡᱮᱢᱚᱱ ᱡᱟᱣᱜᱮ ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱢᱮᱢ ᱧᱟᱢ᱾ ᱟᱨ ᱚᱱᱟ ᱧᱮᱞ ᱠᱟᱛᱮ ᱟᱢ ᱟᱨ ᱟᱢᱨᱮᱱ ᱜᱤᱫᱽᱨᱟᱹ, ᱟᱵᱮᱱ ᱡᱩᱨᱤᱯᱟᱹᱨᱤ, ᱟᱯᱮ ᱜᱷᱟᱨᱚᱸᱡᱽ ᱨᱮᱱ ᱡᱚᱛᱚ ᱤᱥᱚᱨ ᱯᱮ ᱥᱟᱨᱦᱟᱣ ᱫᱟᱲᱮᱣᱟᱭ, ᱥᱮ ᱢᱤᱫᱴᱤᱡ ᱞᱟᱞᱥᱟ ᱦᱤᱡᱩᱜ ᱤᱥᱚᱨ ᱥᱟᱨᱦᱟᱣ ᱨᱮᱭᱟᱜ᱾ ᱟᱫᱚ ᱵᱟᱝ ᱵᱤᱞᱚᱢ ᱠᱟᱛᱮ ᱛᱚᱵᱮ ᱫᱮᱞᱟ ᱚᱱᱟ ᱥᱟᱛ ᱵᱟᱹᱲᱤᱡ ᱟᱫᱚᱛ, ᱚᱠᱟ ᱟᱵᱚ ᱢᱟᱱᱣᱟ ᱡᱤᱭᱚᱱ ᱨᱮ ᱚᱱᱟ ᱵᱟᱹᱲᱤᱡ ᱪᱟᱹᱞᱤ ᱪᱚᱞᱚᱱ ᱛᱟᱦᱮᱱ ᱠᱟᱱ, ᱟᱨ ᱚᱠᱟ ᱛᱮᱫᱚ ᱫᱤᱢᱟᱜᱽ ᱮ ᱵᱟᱹᱲᱤᱡᱟ, ᱢᱚᱥᱛᱤᱥᱠ, ᱟᱵᱚᱣᱟᱜ ᱵᱨᱮᱱ ᱮ ᱵᱟᱹᱲᱤᱡᱟ, ᱟᱵᱚᱣᱟᱜ ᱦᱟᱛᱟᱝ ᱮ ᱵᱟᱹᱲᱤᱡᱟ, ᱚᱱᱟ ᱵᱟᱵᱚᱛ ᱨᱮᱵᱚᱱ ᱵᱟᱰᱟᱭᱟ᱾ ᱛᱚᱵᱮ ᱚᱱᱟ ᱵᱟᱹᱲᱤᱡ, ᱚᱱᱟ ᱯᱟᱹᱦᱤᱞ ᱟᱫᱚᱛ ᱫᱚ ᱠᱟᱱᱟ, ᱚᱱᱟ ᱯᱟᱹᱦᱤᱞ ᱵᱟᱹᱲᱤᱡ ᱟᱫᱚᱛ ᱫᱚ ᱠᱟᱱᱟ ᱡᱟᱦᱟᱱᱟᱜ ᱜᱮ ᱵᱟᱝ ᱟᱸᱜᱚᱪ ᱨᱮᱭᱟᱜ ᱦᱩᱫᱤᱥ, ᱚᱱᱠᱟᱱ ᱟᱫᱚᱛ ᱚᱠᱟ ᱫᱚ, ᱚᱱᱠᱟᱱ ᱦᱮᱣᱟ, ᱚᱱᱠᱟᱱ ᱦᱮᱣᱟ ᱚᱠᱟ ᱫᱚ ᱡᱟᱦᱟᱱᱟᱜ ᱜᱮ ᱵᱟᱝ ᱟᱸᱜᱚᱪ ᱨᱮᱭᱟᱜ ᱦᱩᱫᱤᱥ ᱢᱤᱫ ᱨᱚᱠᱚᱢ ᱦᱤᱡᱩᱜ᱾ ᱡᱟᱦᱟᱸᱭ ᱠᱚᱨᱮ ᱱᱚᱝᱠᱟᱱᱟᱜ ᱛᱟᱦᱮᱱ ᱠᱟᱱᱟ, ᱚᱱᱟ ᱦᱮᱣᱟ ᱠᱚᱫᱚ, ᱠᱤ ᱡᱟᱦᱟᱱᱟᱜ ᱜᱮ ᱩᱱᱤ ᱫᱚ ᱵᱟᱝ ᱟᱸᱜᱚᱪ ᱥᱟᱱᱟᱭᱮᱭᱟ᱾ ᱦᱮᱸ, ᱤᱧ ᱫᱚ ᱱᱚᱣᱟ ᱫᱚ ᱵᱟᱹᱧ ᱱᱚᱝᱠᱟᱭᱟ, ᱦᱮᱸ, ᱤᱧ ᱫᱚ ᱚᱱᱟ ᱫᱚ ᱵᱟᱹᱧ ᱠᱟᱹᱢᱤᱭᱟ, ᱤᱧ ᱫᱚ ᱚᱱᱟ ᱫᱚ ᱵᱟᱹᱧ ᱪᱟᱞᱟᱜᱼᱟ ᱚᱸᱰᱮ ᱫᱚ, ᱤᱧ ᱫᱚ ᱩᱱᱠᱩ ᱪᱮᱫ ᱠᱚ ᱢᱮᱱᱟ ᱚᱱᱟ ᱵᱟᱹᱧ ᱟᱸᱡᱚᱢᱟ, ᱤᱧ ᱚᱸᱰᱮ ᱚᱠᱟ ᱪᱮᱫ ᱱᱤᱭᱚᱢ ᱢᱮᱱᱟᱜ ᱚᱱᱟ ᱫᱚ ᱵᱟᱹᱧ ᱟᱸᱡᱚᱢᱟ᱾ ᱢᱮᱛᱟᱜ ᱢᱮ, ᱩᱱᱤ ᱫᱚ ᱵᱟᱭ ᱥᱣᱤᱠᱟᱨᱟ, ᱵᱟᱭ ᱟᱸᱜᱚᱪᱟ, ᱠᱷᱟᱹᱞᱤ ᱱᱟᱠᱟᱨᱟᱛᱢᱚᱠ, ᱱᱟᱠᱟᱨᱟᱛᱢᱚᱠ ᱥᱳᱪ ᱩᱱᱤ ᱨᱮᱫᱚ ᱛᱟᱦᱮᱱᱟ᱾ ᱚᱱᱠᱟᱱᱟᱜ ᱦᱩᱫᱤᱥ ᱨᱮᱭᱟᱜ ᱦᱮᱣᱟ ᱠᱚ ᱡᱟᱦᱟᱸᱭ ᱨᱮ ᱢᱮᱱᱟᱜ ᱠᱷᱟᱱ, ᱥᱟᱹᱨᱤᱜᱮ ᱚᱱᱠᱟᱱᱟᱜ ᱵᱟᱹᱲᱤᱡ ᱦᱩᱫᱤᱥ ᱨᱮᱭᱟᱜ ᱢᱤᱫᱴᱤᱡ ᱵᱟᱝ ᱟᱸᱜᱚᱪ ᱨᱮᱭᱟᱜ ᱦᱮᱣᱟ ᱠᱚ ᱢᱮᱱᱟᱜ ᱠᱷᱟᱡ, ᱩᱱᱤ ᱢᱟᱱᱣᱟᱣᱟᱜ ᱡᱤᱭᱚᱱ ᱫᱚ ᱯᱩᱨᱟᱹ ᱜᱮ ᱵᱟᱹᱲᱤᱡᱚᱜ ᱠᱟᱱᱟ᱾ ᱟᱨ ᱚᱱᱠᱟᱱᱟᱜ ᱵᱟᱹᱲᱤᱡ ᱦᱩᱫᱤᱥ ᱨᱮᱭᱟᱜ ᱠᱚᱱᱴᱨᱳᱞ ᱫᱚ ᱚᱠᱟ ᱠᱷᱚᱡ ᱦᱩᱭᱩᱜ ᱠᱟᱱᱟ? ᱥᱚᱭᱛᱟᱱ ᱥᱮᱡ ᱠᱷᱚᱡ ᱦᱩᱭᱩᱜ ᱠᱟᱱᱟ᱾ ᱟᱨ ᱚᱱᱟ ᱵᱟᱹᱲᱤᱡ ᱦᱩᱫᱤᱥ, ᱚᱱᱟ ᱵᱟᱝ ᱟᱸᱜᱚᱪ ᱨᱮᱭᱟᱜ ᱦᱩᱫᱤᱥ ᱠᱚ ᱡᱟᱦᱟᱸᱭ ᱨᱮ ᱛᱟᱦᱮᱱ ᱠᱷᱟᱱ, ᱡᱟᱦᱟᱸᱭ ᱨᱮ ᱛᱟᱦᱮᱱ ᱠᱟᱱ ᱠᱷᱟᱡ, ᱤᱥᱥᱚᱨ ᱠᱷᱚᱡ ᱩᱱᱤ ᱫᱚᱭ ᱥᱟᱺᱜᱤᱧ ᱤᱫᱤᱜ ᱠᱟᱱᱟ᱾ ᱟᱨ ᱤᱥᱥᱚᱨ ᱵᱟᱝ ᱜᱩᱱ ᱢᱟᱱᱟᱣ ᱰᱚᱵᱚᱜ ᱡᱚᱦᱟᱨ ᱥᱟᱱᱟᱣᱮᱭᱟ᱾ ᱟᱨ ᱥᱚᱥᱛᱚᱨ ᱨᱮᱭᱟᱜ ᱠᱟᱛᱷᱟ ᱠᱚ ᱵᱟᱭ ᱟᱸᱡᱚᱢᱟ᱾ ᱟᱨ ᱜᱷᱟᱨᱚᱸᱡᱽ ᱨᱮᱭᱟᱜ ᱠᱟᱛᱷᱟ ᱠᱚ ᱵᱟᱭ ᱟᱸᱡᱚᱢᱟ᱾ ᱩᱱᱤ ᱫᱚ ᱟᱭᱟᱜ ᱢᱤᱫ ᱥᱤᱰᱨᱤ, ᱢᱤᱫ ᱡᱤᱫ ᱨᱮᱭ ᱛᱟᱦᱮᱱᱟ, "ᱤᱧ ᱫᱚᱧ ᱱᱚᱝᱠᱟᱭᱟ, ᱤᱧ ᱫᱚ ᱱᱚᱝᱠᱟ, ᱚᱠᱟᱴᱟᱜ ᱤᱧᱤᱧ ᱢᱮᱱ ᱚᱱᱟ ᱜᱮ ᱦᱩᱭᱩᱜᱼᱟ᱾" ᱢᱮᱛᱟᱜ ᱢᱮ, ᱵᱟᱭ ᱥᱣᱤᱠᱟᱨᱟ ᱚᱱᱟ, ᱵᱟᱭ ᱟᱸᱜᱚᱪᱟ, ᱠᱷᱟᱹᱞᱤ ᱚᱱᱠᱟᱱᱟᱜ ᱦᱩᱫᱤᱥ ᱨᱮᱜᱮᱭ ᱛᱟᱦᱮᱱᱟ᱾ ᱛᱚᱵᱮ ᱱᱚᱣᱟ ᱫᱚ ᱵᱨᱮᱱ ᱨᱮ, ᱟᱵᱚᱣᱟᱜ ᱢᱚᱥᱛᱤᱥᱠ ᱨᱮ, ᱟᱵᱚᱣᱟᱜ ᱦᱟᱛᱟᱝ ᱨᱮ, ᱟᱵᱚᱣᱟᱜ ᱫᱤᱢᱟᱜᱽ ᱨᱮ ᱟᱹᱰᱤ ᱵᱟᱹᱲᱤᱡ ᱯᱨᱚᱵᱷᱟᱣ ᱯᱟᱲᱟᱜ ᱠᱟᱱᱟ᱾ ᱟᱨ ᱚᱱᱠᱟ ᱞᱮᱠᱟᱛᱮ ᱩᱱᱤ ᱢᱟᱱᱣᱟᱣᱟᱜ ᱡᱤᱭᱚᱱ ᱫᱚ ᱵᱟᱹᱲᱤᱡ ᱪᱟᱵᱟᱜᱼᱟ᱾ ᱥᱚᱥᱛᱚᱨ ᱨᱮ ᱢᱮᱱᱫᱟ, ᱡᱩᱫᱤ ᱵᱚᱱ ᱯᱟᱲᱦᱟᱣ ᱞᱮᱠᱷᱟᱡ ᱯᱷᱤᱞᱤᱯᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, 4 ᱦᱟᱹᱴᱤᱧ 8 ᱠᱟᱹᱞᱤ ᱨᱮ ᱚᱸᱰᱮᱭ ᱢᱮᱱᱫᱟ, "ᱮ ᱵᱚᱭᱦᱟ ᱠᱚ, ᱡᱟᱦᱟᱱᱟᱜ ᱠᱚᱜᱮ ᱥᱟᱹᱨᱤ ᱠᱟᱱ, ᱡᱟᱦᱟᱱᱟᱜ ᱠᱚᱜᱮ ᱢᱟᱱᱚᱛᱟᱜ ᱠᱟᱱ, ᱡᱟᱦᱟᱱᱟᱜ ᱠᱚᱜᱮ ᱱᱟᱯᱟᱭᱟᱜ ᱠᱟᱱ, ᱡᱟᱦᱟᱱᱟᱜ ᱠᱚᱜᱮ ᱡᱩᱛᱟᱜ ᱠᱟᱱ, ᱡᱟᱦᱟᱱᱟᱜ ᱠᱚᱜᱮ ᱧᱩᱛᱩᱢᱟᱱᱟᱜ ᱠᱟᱱ, ᱡᱟᱦᱟᱱᱟᱜ ᱥᱚᱨᱚᱥ ᱜᱩᱱ ᱢᱮᱱᱟᱜ ᱠᱷᱟᱱ, ᱟᱨ ᱡᱟᱦᱟᱱ ᱥᱟᱨᱦᱟᱣᱟᱱᱟᱜ ᱢᱮᱱᱟᱜ ᱠᱷᱟᱱ, ᱚᱱᱟ ᱠᱚ ᱨᱮᱭᱟᱜ ᱵᱟᱲᱮ ᱪᱤᱱᱛᱟᱹ ᱡᱚᱝ ᱯᱮ᱾" ᱱᱚᱰᱮ ᱯᱩᱥᱴᱟᱹᱣ ᱛᱮ ᱢᱮᱱᱫᱟ, ᱡᱟᱦᱟᱱᱟᱜ ᱠᱚᱜᱮ ᱚᱱᱟ ᱢᱚᱡᱽ ᱢᱚᱡᱟᱜ ᱠᱟᱱ, ᱡᱩᱛᱟᱜ ᱠᱟᱱ, ᱥᱟᱨᱦᱟᱣᱟᱱᱟᱜ ᱠᱟᱱ, ᱧᱩᱛᱩᱢᱟᱱᱟᱜ ᱠᱟᱱ, ᱢᱟᱱᱚᱛᱟᱱᱟᱜ ᱠᱟᱱ, ᱚᱱᱟ ᱠᱚ ᱵᱟᱵᱚᱛ ᱨᱮ ᱪᱤᱱᱛᱟᱹ ᱡᱚᱝ ᱯᱮ᱾ ᱚᱱᱟ ᱵᱟᱹᱲᱤᱡ ᱵᱟᱹᱲᱤᱡᱟᱜ ᱡᱤᱱᱤᱥ ᱨᱮᱫᱚ ᱵᱟᱝ, ᱚᱠᱟ ᱫᱚ ᱟᱢ ᱵᱟᱢ ᱟᱸᱜᱚᱪ, ᱵᱟᱢ ᱥᱣᱤᱠᱟᱨ᱾ ᱟᱫᱚ ᱛᱮᱦᱮᱧ ᱱᱚᱣᱟ ᱦᱩᱫᱤᱥ ᱵᱟᱵᱚᱛ ᱨᱮ ᱟᱵᱚ ᱫᱚ ᱵᱟᱭᱵᱮᱞᱮ ᱢᱮᱛᱟᱣᱟᱵᱚᱱ ᱠᱟᱱᱟ, ᱛᱮᱦᱮᱧ ᱢᱟᱹᱥᱤᱣᱟᱜ ᱠᱟᱛᱷᱟ ᱟᱸᱡᱚᱢ ᱠᱟᱛᱮ, ᱥᱚᱥᱛᱚᱨ ᱨᱮᱭᱟᱜ ᱠᱟᱛᱷᱟ ᱟᱸᱡᱚᱢ ᱠᱟᱛᱮ, ᱤᱥᱥᱚᱨᱟᱜ ᱠᱟᱛᱷᱟ ᱠᱚ ᱟᱸᱡᱚᱢ ᱠᱟᱛᱮ, ᱚᱠᱟ ᱫᱚ ᱟᱵᱚᱣᱟᱜ ᱡᱤᱭᱚᱱ ᱞᱟᱹᱜᱤᱫ ᱟᱹᱰᱤ ᱦᱤᱛ ᱟᱱᱟᱜ ᱠᱟᱱ, ᱱᱟᱯᱟᱭ ᱟᱱᱟᱜ ᱠᱟᱱ, ᱡᱩᱛ ᱟᱱᱟᱜ ᱠᱟᱱ, ᱢᱟᱱᱚᱛ ᱟᱱᱟᱜ ᱠᱟᱱ, ᱟᱨ ᱟᱵᱚᱭ ᱞᱟᱦᱟ ᱵᱚᱱ ᱚᱱᱠᱟᱱᱟᱜ ᱠᱟᱱ, ᱚᱱᱟᱛᱮ ᱟᱵᱚᱣᱟᱜ ᱡᱤᱭᱚᱱ ᱵᱚᱫᱚᱞᱚᱜᱼᱟ, ᱥᱮ ᱟᱹᱰᱤ ᱢᱚᱡᱽ ᱦᱟᱛᱟᱝ ᱵᱮᱱᱟᱜ ᱛᱟᱵᱚᱱᱟ, ᱟᱹᱰᱤ ᱢᱚᱡᱽ ᱫᱤᱢᱟᱜᱽ ᱟᱵᱚᱣᱟᱜ ᱛᱟᱦᱮᱱᱟ᱾ ᱟᱨ ᱫᱷᱟᱹᱨᱛᱤ ᱛᱟᱲᱟᱢ ᱴᱩᱰᱟᱹᱝ ᱨᱮ ᱫᱤᱢᱟᱜᱽ ᱢᱚᱡᱽ ᱛᱟᱦᱮᱱ ᱠᱷᱟᱡ ᱟᱹᱰᱤ ᱱᱟᱯᱟᱭ ᱵᱚᱱ ᱛᱟᱦᱮᱸ ᱫᱟᱲᱮᱭᱟᱜᱼᱟ᱾ ᱛᱚᱵᱮ ᱫᱮᱞᱟ ᱵᱚᱱ ᱚᱱᱟ ᱫᱚᱥᱟᱨᱟᱜ ᱵᱟᱹᱲᱤᱡ ᱦᱮᱣᱟ, ᱵᱟᱹᱲᱤᱡ ᱟᱫᱚᱛ ᱚᱠᱟ ᱛᱟᱦᱮᱱ ᱠᱟᱱ, ᱚᱱᱟ ᱵᱟᱵᱚᱛ ᱨᱮᱵᱚᱱ ᱵᱟᱰᱟᱭᱟ᱾ ᱫᱚᱥᱟᱨᱟᱜ ᱵᱟᱹᱲᱤᱡ ᱦᱮᱣᱟ ᱫᱚ ᱠᱟᱱᱟ ᱟᱥᱠᱮᱛ᱾ ᱵᱟᱭᱵᱮᱞᱮ ᱢᱮᱱ ᱮᱫᱟ, ᱟᱥᱠᱮᱛ ᱫᱚ ᱦᱩᱫᱤᱥ ᱠᱚᱭ ᱵᱟᱹᱲᱤᱡᱟ᱾ ᱟᱥᱠᱮᱛ ᱫᱚ ᱱᱚᱝᱠᱟᱱᱟᱜ ᱠᱟᱱᱟ, ᱟᱵᱚᱣᱟᱜ ᱚᱱᱟ ᱦᱩᱫᱤᱥ ᱠᱚ, ᱥᱳᱪ ᱵᱤᱪᱟᱨ ᱠᱚᱭ ᱵᱟᱹᱲᱤᱡᱟ᱾ ᱟᱥᱠᱮᱛ ᱡᱟᱦᱟᱸᱭ ᱢᱟᱱᱣᱟ ᱨᱮ ᱛᱟᱦᱮᱱ ᱠᱷᱟᱡ, ᱩᱱᱤ ᱫᱚ ᱡᱟᱦᱟᱸ ᱞᱮᱠᱟᱱᱟᱜ ᱜᱮ ᱠᱟᱹᱢᱤ ᱛᱟᱦᱮᱱ ᱵᱟᱭ ᱠᱟᱹᱢᱤᱭᱟ᱾ ᱟᱭᱟᱜ ᱡᱤᱭᱚᱱ ᱨᱮ ᱢᱤᱫ ᱡᱟᱭᱜᱟ ᱠᱷᱚᱱ ᱮᱴᱟᱜ ᱡᱟᱭᱜᱟ ᱪᱟᱞᱟᱣ ᱠᱟᱛᱮ ᱡᱩᱫᱤ ᱩᱱᱤᱭᱟᱜ ᱠᱟᱹᱢᱤ ᱛᱟᱦᱮᱱ ᱠᱷᱟᱡ, ᱩᱱᱤ ᱫᱚᱭ ᱟᱥᱠᱮᱛᱚᱜᱼᱟ᱾ ᱡᱩᱫᱤ ᱜᱤᱨᱡᱟᱹ ᱮ ᱪᱟᱞᱟᱜ ᱠᱷᱟᱡ, ᱜᱤᱨᱡᱟᱹ ᱪᱟᱞᱟᱜ ᱦᱚᱸᱭ ᱟᱥᱠᱮᱛᱚᱜᱼᱟ᱾ ᱤᱥᱥᱚᱨᱟᱜ ᱠᱟᱛᱷᱟ ᱯᱟᱲᱦᱟᱣ ᱞᱟᱹᱜᱤᱫ, ᱥᱚᱥᱛᱚᱨ ᱨᱮᱭᱟᱜ ᱠᱟᱛᱷᱟ ᱠᱚ ᱯᱟᱲᱦᱟᱣ ᱞᱟᱹᱜᱤᱫ ᱩᱱᱤ ᱫᱚᱭ ᱟᱥᱠᱮᱛᱚᱜᱼᱟ᱾ ᱟᱨ ᱟᱥᱠᱮᱛᱤᱭᱟᱹ ᱠᱚᱣᱟᱜ ᱡᱤᱭᱚᱱ ᱫᱚ ᱥᱟᱹᱨᱤᱜᱮ ᱤᱥᱥᱚᱨ ᱠᱷᱚᱱ ᱮ ᱨᱟᱹᱯᱩᱫ ᱮᱫ ᱠᱚ ᱠᱟᱱᱟ᱾ ᱟᱨ ᱚᱱᱟ ᱟᱥᱠᱮᱛᱤᱭᱟᱹ ᱦᱚᱲ ᱨᱮᱫᱚ ᱥᱚᱭᱛᱟᱱ ᱜᱮᱭ ᱨᱟᱡᱽ ᱠᱚᱜ ᱠᱟᱱᱟ᱾ ᱟᱨ ᱥᱚᱭᱛᱟᱱ ᱜᱮ ᱚᱸᱰᱮᱭ ᱪᱟᱞᱟᱣ ᱵᱮᱱᱟᱣ ᱮᱫᱟ ᱩᱱᱤᱭᱟᱜ ᱡᱤᱭᱚᱱ ᱫᱚ᱾ ᱟᱨ ᱟᱥᱠᱮᱛ ᱛᱮᱫᱚ ᱜᱷᱟᱨᱚᱸᱡᱽ ᱨᱮᱭᱟᱜ ᱩᱱᱱᱚᱛᱤ ᱵᱟᱝ ᱦᱩᱭᱩᱜ ᱠᱟᱱᱟ, ᱜᱷᱟᱨᱚᱸᱡᱽ ᱨᱮᱭᱟᱜ ᱞᱟᱦᱟᱱᱛᱤ ᱵᱟᱝ ᱦᱩᱭᱩᱜ ᱠᱟᱱᱟ᱾ ᱟᱢᱟᱜ ᱯᱚᱨᱤᱵᱟᱨ ᱨᱮ ᱟᱢ ᱫᱚᱢ ᱛᱟᱭᱱᱚᱢᱚᱜᱼᱟ, ᱤᱥᱥᱚᱨᱟᱜ ᱠᱟᱛᱷᱟ ᱠᱷᱚᱱ ᱟᱢ ᱫᱚᱢ ᱛᱟᱭᱱᱚᱢᱚᱜᱼᱟ᱾ ᱟᱨ ᱡᱟᱦᱟᱸᱭ ᱨᱮ ᱟᱥᱠᱮᱛ ᱛᱟᱦᱮᱱ ᱠᱟᱱ ᱠᱷᱟᱡ, ᱥᱟᱹᱨᱤᱜᱮ ᱩᱱᱤ ᱫᱚ ᱠᱚᱭ ᱡᱚᱝ ᱦᱚᱸ ᱵᱟᱝ ᱥᱟᱱᱟᱭᱮᱭᱟ᱾ ᱡᱚᱛᱚᱣᱟᱜ ᱡᱤᱱᱤᱥ, ᱡᱚᱛᱚᱣᱟᱜ ᱠᱟᱹᱢᱤ ᱠᱷᱚᱡ, ᱢᱮᱛᱟᱜ ᱢᱮ, ᱫᱷᱟᱹᱨᱛᱤ ᱨᱮᱭᱟᱜ ᱛᱤᱱᱟᱹᱜ ᱠᱟᱹᱢᱤ ᱢᱮᱱᱟᱜ, ᱡᱚᱛᱚ ᱠᱟᱹᱢᱤ ᱠᱷᱚᱡ ᱩᱱᱤ ᱫᱚᱭ ᱟᱥᱠᱮᱛᱚᱜᱼᱟ᱾ ᱯᱨᱚᱛᱮᱠ ᱡᱤᱱᱤᱥ ᱨᱮ ᱩᱱᱤ ᱫᱚᱭ ᱟᱥᱠᱮᱛᱚᱜᱼᱟ᱾ ᱟᱨ ᱚᱱᱠᱟ ᱚᱱᱠᱟᱛᱮ ᱤᱥᱥᱚᱨ ᱠᱷᱚᱡ ᱫᱚ ᱩᱱᱤᱭᱟᱜ ᱛᱚᱱᱚᱞ ᱫᱚ ᱛᱚᱯᱟᱜᱚᱜᱼᱟ ᱟᱨᱮ ᱥᱟᱺᱜᱤᱧ ᱤᱫᱤᱜᱼᱟ᱾ ᱡᱩᱫᱤ ᱥᱚᱥᱛᱚᱨ ᱨᱮᱭᱟᱜ ᱢᱤᱫᱴᱮᱡ ᱯᱟᱴ ᱵᱚᱱ ᱯᱟᱲᱦᱟᱣ ᱞᱮᱠᱷᱟᱡ, ᱠᱟᱹᱣᱛᱩᱠ ᱠᱚ 18 ᱦᱟᱹᱴᱤᱧ ᱟᱨ 9 ᱠᱟᱹᱞᱤ, ᱚᱸᱰᱮᱭ ᱢᱮᱱᱫᱟ, "ᱟᱯᱱᱟᱨ ᱠᱟᱢ ᱠᱟᱡᱽ ᱨᱮ ᱰᱷᱤᱞᱤ ᱥᱤᱞᱤ ᱦᱚᱲ ᱫᱚ ᱢᱟᱨᱟᱣᱤᱡ ᱨᱮᱱ ᱵᱚᱭᱦᱟ ᱠᱟᱱᱟᱭ᱾" ᱢᱮᱱᱫᱟᱭ, ᱟᱯᱱᱟᱨᱟᱜ ᱠᱟᱢ ᱠᱟᱡᱽ, ᱡᱩᱫᱤ ᱚᱠᱚᱭ ᱦᱚᱲᱮ ᱟᱥᱠᱮᱛᱚᱜ ᱠᱟᱱ, ᱩᱱᱤ ᱵᱟᱵᱚᱛ ᱨᱮ ᱢᱮᱱᱫᱟ, ᱟᱯᱱᱟᱨᱟᱜ ᱠᱟᱢ ᱠᱟᱡᱽ ᱨᱮ ᱡᱟᱦᱟᱸᱭᱮ ᱰᱷᱤᱞᱤ ᱥᱤᱞᱤᱭᱮᱫ ᱠᱟᱱ, ᱩᱱᱤ ᱫᱚ ᱢᱟᱨᱟᱣ, ᱢᱮᱛᱟᱜ ᱢᱮ, ᱵᱚᱨᱵᱟᱫᱤ ᱨᱮᱱ ᱵᱚᱭᱦᱟ ᱠᱟᱱᱟᱭ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱵᱟᱭᱵᱮᱞ ᱟᱵᱚᱭ ᱢᱮᱛᱟᱵᱚᱱ ᱠᱟᱱᱟ, ᱟᱵᱚ ᱠᱷᱚᱡ ᱟᱥᱠᱮᱛ ᱫᱚ ᱥᱟᱺᱜᱤᱧ ᱦᱩᱭᱩᱜᱼᱟ᱾ ᱟᱵᱚ ᱠᱷᱚᱡ ᱟᱥᱠᱮᱛ ᱫᱚ ᱥᱟᱺᱜᱤᱧ ᱦᱩᱭᱩᱜᱼᱟ᱾ ᱟᱨ ᱡᱩᱫᱤ ᱚᱱᱟ ᱟᱥᱠᱮᱛ ᱛᱟᱦᱮᱱ ᱠᱷᱟᱡ, ᱟᱢ ᱫᱚ ᱪᱮᱫ ᱜᱮ ᱵᱟᱢ ᱠᱟᱹᱢᱤᱭᱟ᱾ ᱟᱨ ᱚᱱᱠᱟ ᱞᱮᱠᱟᱛᱮ ᱟᱢᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱤᱭᱚᱱ ᱫᱚ ᱛᱟᱭᱚᱢ ᱥᱮᱫ ᱜᱮ ᱯᱟᱹᱪᱟᱹᱜᱼᱟ᱾ ᱟᱨ ᱚᱱᱠᱟ ᱞᱮᱠᱟᱛᱮ ᱵᱟᱹᱲᱤᱡ ᱚᱵᱚᱥᱛᱟ ᱦᱩᱭᱩᱜᱼᱟ᱾ ᱟᱨ ᱚᱱᱠᱟ ᱞᱮᱠᱟᱛᱮ ᱚᱱᱟ ᱟᱥᱠᱮᱛᱤᱭᱟᱹ ᱢᱚᱱ ᱜᱮ ᱛᱟᱦᱮᱱ ᱠᱷᱟᱡ, ᱟᱢᱟᱜ ᱫᱤᱢᱟᱜᱽ ᱫᱚ, ᱟᱢᱟᱜ ᱦᱟᱛᱟᱝ ᱫᱚ ᱵᱟᱹᱲᱤᱡ ᱤᱫᱤᱜᱼᱟ, ᱠᱚᱢᱡᱳᱨ ᱤᱫᱤᱜᱼᱟ᱾ ᱚᱱᱟ ᱤᱭᱟᱹᱛᱮ ᱛᱮᱦᱮᱧ ᱵᱟᱭᱵᱮᱞ ᱟᱵᱚᱭ ᱢᱮᱛᱟᱵᱚᱱ ᱠᱟᱱᱟ, ᱟᱥᱠᱮᱛ ᱠᱚ ᱟᱵᱚ ᱪᱟᱵᱟᱭ ᱦᱩᱭᱩᱜ ᱛᱟᱵᱚᱱᱟ᱾ ᱟᱨ ᱵᱟᱝᱠᱷᱟᱡ ᱩᱱᱤ ᱢᱟᱨᱟᱣᱤᱡ ᱨᱮᱱ ᱵᱚᱭᱦᱟ ᱞᱮᱠᱟᱱᱤᱡ, ᱢᱤᱫᱴᱟᱝ ᱚᱠᱟᱨᱮ ᱥᱚᱨᱵᱚᱱᱟᱥ ᱢᱮᱱᱟᱜ, ᱚᱠᱟᱨᱮ ᱵᱟᱹᱲᱤᱡᱟᱜ ᱢᱮᱱᱟᱜ, ᱡᱚᱛᱚ ᱨᱮᱭᱟᱜ ᱪᱟᱵᱟᱜ ᱛᱮᱫ ᱢᱮᱱᱟᱜ, ᱚᱱᱠᱟᱱᱤᱡ ᱨᱮᱱ ᱵᱚᱭᱦᱟᱢ ᱦᱩᱭᱩᱜᱼᱟ᱾ ᱟᱫᱚ ᱫᱮᱞᱟ, ᱛᱮᱥᱟᱨᱟᱜ ᱚᱱᱟ ᱵᱟᱹᱲᱤᱡ ᱟᱫᱚᱛ, ᱛᱮᱥᱟᱨᱟᱜ ᱚᱱᱟ ᱵᱟᱹᱲᱤᱡ ᱦᱮᱣᱟ, ᱚᱠᱟ ᱛᱮᱫᱚ ᱟᱵᱚᱣᱟᱜ ᱫᱤᱢᱟᱜᱮ ᱵᱟᱹᱲᱤᱡ ᱫᱟ, ᱚᱠᱟ ᱛᱮᱫᱚ ᱟᱵᱚᱣᱟᱜ ᱦᱟᱛᱟᱝ ᱮ ᱵᱟᱹᱲᱤᱡ ᱫᱟ, ᱚᱱᱟ ᱵᱟᱵᱚᱛ ᱨᱮᱵᱚᱱ ᱵᱟᱰᱟᱭᱟ᱾ ᱛᱮᱥᱟᱨᱟᱜ ᱵᱟᱹᱲᱤᱡ ᱦᱮᱣᱟ ᱫᱚ ᱠᱟᱱᱟ ᱟᱹᱣᱲᱤᱭᱟᱜ ᱠᱚ ᱨᱮᱭᱟᱜ ᱦᱩᱫᱤᱥ, ᱚᱠᱟ ᱫᱚ ᱟᱯᱱᱟᱨᱟᱜ ᱠᱟᱹᱢᱤ ᱨᱮ ᱵᱟᱝ ᱞᱟᱜᱟᱜ᱾ ᱚᱱᱠᱟᱱᱟᱜ ᱵᱟᱹᱲᱤᱡ ᱦᱮᱣᱟ, ᱟᱹᱣᱲᱤᱭᱟᱜ ᱠᱚ ᱦᱩᱫᱤᱥ, ᱚᱠᱟ ᱫᱚ ᱟᱯᱱᱟᱨ ᱡᱤᱭᱚᱱ ᱞᱟᱹᱜᱤᱫ ᱚᱱᱟ ᱫᱚ ᱵᱟᱝ ᱠᱟᱱ, ᱟᱯᱱᱟᱨ ᱜᱷᱟᱨᱚᱸᱡᱽ ᱞᱟᱹᱜᱤᱫ ᱚᱱᱟ ᱫᱚ ᱵᱟᱝ ᱠᱟᱱ, ᱟᱯᱱᱟᱨ ᱢᱚᱡᱟᱜ ᱠᱟᱹᱢᱤ ᱞᱟᱹᱜᱤᱫ ᱵᱟᱝ ᱠᱟᱱ, ᱢᱮᱛᱟᱜ ᱢᱮ ᱚᱱᱚᱨᱛᱷ ᱦᱩᱫᱤᱥ, ᱵᱟᱹᱲᱤᱡ ᱦᱩᱫᱤᱥ᱾ ᱚᱱᱠᱟᱱᱟᱜ ᱡᱟᱦᱟᱸᱭ ᱱᱚᱝᱠᱟ ᱛᱮᱦᱮᱧ ᱢᱮᱱᱟᱜ ᱠᱚᱣᱟ, ᱟᱹᱣᱲᱤᱭᱟᱜ ᱜᱮ ᱪᱤᱱᱛᱟᱹ ᱡᱚᱝᱟ, ᱵᱤᱱᱟᱹ ᱢᱚᱛᱞᱚᱵ ᱨᱮᱭᱟᱜ ᱪᱤᱱᱛᱟᱹ ᱡᱚᱝᱟ᱾ ᱥᱤᱧ ᱧᱤᱫᱟᱹ ᱤᱱᱟᱹ ᱜᱮ ᱦᱩᱫᱤᱥᱟ, ᱚᱠᱟ ᱫᱚ ᱟᱭᱟᱜ ᱡᱤᱭᱚᱱ ᱛᱩᱞᱩᱡ ᱠᱳᱱᱳ ᱯᱩᱨᱦᱩᱣᱟᱱᱟᱜ ᱜᱮ ᱵᱟᱝ ᱠᱟᱱ, ᱟᱭᱟᱜ ᱡᱤᱭᱚᱱ ᱵᱟᱝ ᱵᱚᱫᱚᱞᱚᱜᱼᱟ, ᱟᱨ ᱠᱳᱱᱳ ᱯᱚᱨᱤᱵᱚᱨᱛᱚᱱ ᱚᱱᱟ ᱫᱚ ᱵᱟᱝ ᱦᱩᱭᱩᱜᱼᱟ᱾ ᱚᱱᱠᱟᱱᱟᱜ ᱥᱚᱨᱵᱚᱱᱟᱥ ᱨᱮᱭᱟᱜ ᱨᱟᱥᱛᱟ ᱨᱮ ᱩᱱᱤ ᱫᱚᱭ ᱪᱟᱞᱟᱜᱼᱟ, ᱚᱱᱠᱟᱱᱟᱜ ᱵᱟᱹᱲᱤᱡᱟᱜ ᱠᱚᱜᱮᱭ ᱦᱩᱫᱤᱥ ᱵᱟᱲᱟᱭᱟ᱾ ᱟᱫᱚ ᱛᱮᱦᱮᱧ ᱡᱩᱫᱤ ᱚᱱᱠᱟᱱᱟᱜ ᱵᱟᱹᱲᱤᱡᱟᱜ ᱦᱩᱫᱤᱥ ᱨᱮᱵᱚᱱ ᱛᱟᱦᱮᱱ ᱠᱟᱱ ᱠᱷᱟᱡ, ᱢᱮᱛᱟᱜ ᱢᱮ ᱟᱢ ᱫᱚ ᱵᱟᱹᱲᱤᱡᱟᱜ ᱮᱢ ᱠᱟᱹᱢᱤᱭᱟ, ᱵᱟᱹᱲᱤᱡᱟᱜ ᱜᱮᱢ ᱠᱟᱹᱢᱤᱭᱟ᱾ ᱟᱨ ᱚᱱᱠᱟ ᱞᱮᱠᱟᱛᱮ ᱟᱢᱟᱜ ᱚᱠᱟ ᱫᱤᱢᱟᱜᱽ ᱢᱮᱱᱟᱜ, ᱟᱢᱟᱜ ᱚᱠᱟ ᱦᱟᱛᱟᱝ ᱢᱮᱱᱟᱜ, ᱚᱱᱟᱨᱮ ᱤᱯᱷᱮᱠᱴ ᱯᱟᱲᱟᱜᱼᱟ, ᱚᱱᱟᱨᱮ ᱯᱨᱚᱵᱷᱟᱣ ᱯᱟᱲᱟᱜᱼᱟ, ᱟᱨ ᱚᱱᱟ ᱫᱚ ᱵᱟᱹᱲᱤᱡᱚᱜᱼᱟ᱾ ᱟᱨ ᱚᱱᱠᱟ ᱞᱮᱠᱟᱛᱮ ᱤᱥᱥᱚᱨᱟᱜ ᱛᱚᱱᱚᱞ ᱠᱷᱚᱡ ᱦᱚᱸ ᱟᱢᱮᱢ ᱧᱩᱨᱩᱜᱼᱟ, ᱟᱨ ᱩᱱᱤ ᱢᱟᱱᱣᱟᱣᱟᱜ ᱡᱤᱭᱚᱱ ᱫᱚ ᱵᱟᱹᱲᱤᱡᱚᱜᱼᱟ᱾ ᱪᱮᱫᱟᱜ ᱛᱮ ᱱᱚᱣᱟ ᱠᱚᱨᱮ ᱦᱚᱸ ᱥᱚᱭᱛᱟᱱᱟᱜ ᱜᱮ ᱨᱟᱡᱽ ᱛᱟᱦᱮᱱ ᱠᱟᱱᱟ, ᱵᱟᱹᱲᱤᱡ ᱟᱫᱚᱛ ᱨᱮᱭᱟᱜ ᱨᱟᱡᱽ ᱛᱟᱦᱮᱱ ᱠᱟᱱᱟ᱾ ᱟᱨ ᱚᱱᱠᱟ ᱞᱮᱠᱟᱛᱮ ᱤᱥᱥᱚᱨᱟᱜ ᱫᱩᱞᱟᱹᱲ ᱠᱷᱚᱡ ᱟᱢᱮ ᱥᱟᱺᱜᱤᱧ ᱤᱫᱤ ᱢᱮᱭᱟ᱾ ᱥᱚᱥᱛᱚᱨ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 34 ᱠᱟᱹᱞᱤ ᱨᱮ ᱱᱚᱝᱠᱟᱭ ᱢᱮᱱᱫᱟ, "ᱚᱱᱟᱛᱮ ᱜᱟᱯᱟ ᱞᱟᱹᱜᱤᱫ ᱫᱚ ᱟᱞᱚᱯᱮ ᱫᱟᱹᱱᱫᱤᱜᱼᱟ, ᱮᱱᱛᱮ ᱜᱟᱯᱟ ᱫᱤᱱ ᱢᱟ ᱟᱡ ᱨᱮᱭᱟᱜ ᱜᱮ ᱫᱟᱹᱱᱫᱤᱜ᱾ ᱫᱤᱱ ᱛᱮᱫ ᱞᱟᱹᱜᱤᱫ ᱫᱚ ᱮᱱᱦᱤᱞᱳᱜ ᱨᱮᱭᱟᱜ ᱦᱟᱨᱚᱱ ᱜᱮ ᱰᱷᱮᱨᱟ᱾ ᱫᱤᱱ ᱛᱮᱫ ᱞᱟᱹᱜᱤᱫ ᱫᱚ ᱮᱱᱦᱤᱞᱳᱜ ᱨᱮᱭᱟᱜ ᱦᱟᱨᱚᱱ ᱜᱮ ᱰᱷᱮᱨᱟ᱾ ᱢᱮᱱᱫᱟᱭ, ᱜᱟᱯᱟ ᱞᱟᱹᱜᱤᱫ ᱱᱚᱝᱠᱟ ᱠᱚ ᱦᱩᱫᱤᱥᱟ ᱡᱟᱦᱟᱸᱭ, ᱜᱟᱯᱟ ᱪᱮᱫ ᱤᱧ ᱡᱚᱢᱟ, ᱜᱟᱯᱟ ᱠᱟᱛᱮ ᱟᱨᱦᱚᱸ ᱢᱮᱭᱟᱝ ᱪᱮᱫ ᱞᱮ ᱡᱚᱢᱟ, ᱤᱱᱟᱹ ᱠᱟᱛᱮ ᱟᱨᱦᱚᱸ ᱪᱮᱫ ᱞᱮ ᱡᱚᱢᱟ, ᱤᱱᱟᱹ ᱠᱟᱛᱮ ᱟᱨᱦᱚᱸ ᱚᱠᱟᱨᱮᱧ ᱧᱟᱢᱟ, ᱚᱱᱟ ᱚᱠᱟᱨᱮ ᱧᱟᱢ ᱠᱟᱛᱮ ᱟᱨᱦᱚᱸ ᱪᱤᱠᱟᱛᱮ ᱱᱚᱣᱟ ᱚᱲᱟᱜ ᱥᱮᱫ ᱤᱧ ᱞᱟᱜᱟᱣᱟ᱾ ᱢᱮᱱᱫᱟᱭ, ᱜᱟᱯᱟ ᱞᱟᱹᱜᱤᱫ ᱥᱚᱥᱛᱚ ᱨᱮ ᱢᱮᱱᱫᱟ, ᱜᱟᱯᱟ ᱞᱟᱹᱜᱤᱫ ᱫᱚ ᱟᱞᱚᱢ ᱦᱩᱫᱤᱥ ᱡᱚᱝᱟ᱾ ᱢᱮᱱᱫᱟᱭ, ᱜᱟᱯᱟ ᱞᱟᱹᱜᱤᱫ, ᱛᱤᱦᱤᱧ ᱞᱟᱹᱜᱤᱫ ᱦᱩᱫᱤᱥ ᱢᱮ, ᱛᱤᱦᱤᱧ ᱞᱟᱹᱜᱤᱫ ᱫᱚ ᱛᱤᱦᱤᱧ ᱜᱮ ᱡᱟᱹᱨᱩᱲᱟ᱾ ᱜᱟᱯᱟ ᱞᱟᱹᱜᱤᱫ ᱫᱚ, ᱜᱟᱯᱟ ᱪᱮᱫ ᱫᱤᱱ ᱦᱩᱭᱩᱜᱼᱟ, ᱪᱮᱫ ᱞᱮᱠᱟ ᱦᱩᱭᱩᱜᱼᱟ ᱟᱢᱟᱜ ᱡᱤᱭᱚᱱ ᱨᱮ, ᱪᱮᱫ ᱞᱮᱠᱟᱱᱟᱜ ᱫᱤᱱ ᱦᱤᱡᱩᱜᱼᱟ, ᱚᱱᱟ ᱟᱢ ᱵᱟᱢ ᱵᱟᱰᱟᱭᱟ᱾ ᱚᱱᱟ ᱤᱭᱟᱹᱛᱮ ᱛᱤᱦᱤᱧ ᱟᱵᱚ ᱵᱟᱭᱵᱮᱞ ᱮ ᱢᱮᱛᱟᱵᱚᱱ ᱠᱟᱱᱟ, ᱟᱹᱣᱲᱤᱭᱟᱜ ᱟᱞᱚᱢ ᱦᱩᱫᱤᱥᱟ᱾ ᱛᱤᱦᱤᱧ ᱫᱤᱱ ᱨᱮᱭᱟᱜ ᱫᱚ ᱛᱤᱦᱤᱧ ᱜᱮ ᱦᱩᱫᱤᱥ ᱢᱮ, ᱮᱱᱛᱮ ᱤᱥᱥᱚᱨ ᱛᱤᱦᱤᱧ ᱟᱢᱮ ᱵᱚᱱᱫᱚᱵᱚᱥ ᱢᱟ᱾ ᱟᱨ ᱡᱩᱫᱤ ᱚᱱᱟ ᱜᱟᱯᱟ ᱢᱮᱭᱟᱝ ᱟᱨᱦᱚᱸ 10 ᱵᱚᱪᱷᱚᱨ ᱵᱟᱫ ᱞᱟᱹᱜᱤᱫ, ᱜᱟᱯᱟ ᱢᱮᱭᱟᱝ ᱞᱟᱹᱜᱤᱫ, ᱢᱤᱫ ᱦᱟᱯᱛᱟ ᱵᱟᱫ ᱞᱟᱹᱜᱤᱫ, ᱢᱤᱫ ᱢᱟᱹᱦᱱᱟᱹ ᱵᱟᱫ ᱞᱟᱹᱜᱤᱫ, ᱦᱤᱡᱩᱜ ᱠᱟᱱ ᱵᱚᱪᱷᱚᱨ ᱞᱟᱹᱜᱤᱫ ᱦᱚᱸ ᱟᱢᱮᱢ ᱦᱩᱫᱤᱥᱮᱫ ᱠᱟᱱ ᱠᱷᱟᱡ, ᱢᱮᱛᱟᱜ ᱢᱮ, ᱟᱢᱟᱜ ᱚᱱᱟ ᱡᱤᱭᱚᱱ ᱫᱚ ᱛᱟᱭᱱᱚᱢ ᱥᱮᱫ ᱜᱮ ᱪᱟᱞᱟᱜ ᱠᱟᱱᱟ᱾ ᱟᱨ ᱚᱱᱠᱟ ᱞᱮᱠᱟᱛᱮ ᱟᱢᱟᱜ ᱫᱤᱢᱟᱜᱽ ᱨᱮ ᱵᱟᱹᱲᱤᱡ ᱯᱨᱚᱵᱷᱟᱵᱽ ᱯᱟᱲᱟᱜᱼᱟ, ᱟᱢᱟᱜ ᱦᱟᱛᱟᱝ ᱨᱮ ᱵᱟᱹᱲᱤᱡ ᱯᱨᱚᱵᱷᱟᱵᱽ ᱯᱟᱲᱟᱜᱼᱟ, ᱟᱨ ᱟᱢᱟᱜ ᱦᱟᱛᱟᱝ ᱫᱚ, ᱟᱢᱟᱜ ᱫᱤᱢᱟᱜᱽ ᱫᱚ ᱠᱚᱢᱡᱳᱨ ᱤᱫᱤᱜᱼᱟ᱾ ᱟᱢ ᱫᱚ ᱮᱠᱫᱚᱢᱮᱢ ᱠᱚᱢᱡᱳᱨ ᱤᱫᱤᱜᱼᱟ ᱟᱨ ᱢᱚᱡᱟᱜ ᱠᱚ ᱟᱢ ᱵᱟᱢ ᱦᱩᱫᱤᱥ ᱫᱟᱲᱮᱭᱟᱜᱼᱟ᱾ ᱪᱮᱫᱟᱜ ᱥᱮ ᱟᱹᱣᱲᱤ ᱯᱟᱹᱛᱷᱟᱹᱣᱲᱤ ᱦᱩᱫᱤᱥ ᱨᱮᱜᱮ ᱟᱢᱟᱜ ᱡᱤᱭᱚᱱ ᱫᱚ, ᱟᱢᱟᱜ ᱫᱤᱱ ᱫᱚᱢ ᱯᱟᱨᱚᱢᱮᱫ ᱛᱟᱢᱟ, ᱟᱨ ᱚᱱᱟ ᱵᱟᱹᱲᱤᱡᱟᱜ ᱨᱮᱜᱮ ᱟᱢ ᱫᱚ ᱡᱟᱹᱥᱛᱤᱢ ᱛᱟᱦᱮᱱᱟ, ᱟᱨ ᱟᱢ ᱨᱮᱫᱚ ᱠᱷᱟᱹᱞᱤ ᱵᱟᱹᱲᱤᱡᱟᱜ ᱦᱩᱭᱩᱜᱼᱟ, ᱚᱱᱟ ᱢᱚᱡᱟᱜ ᱥᱮᱫ ᱵᱟᱢ ᱪᱟᱞᱟᱣ ᱫᱟᱲᱮᱭᱟᱜᱼᱟ᱾ ᱫᱮᱞᱟ, ᱯᱩᱱᱟᱜ ᱵᱟᱹᱲᱤᱡ ᱦᱮᱣᱟ ᱚᱠᱟ ᱫᱚ ᱢᱟᱱᱣᱟ ᱠᱚᱨᱮ ᱛᱟᱦᱮᱱ ᱠᱟᱱ ᱟᱨ ᱫᱤᱢᱟᱜᱽ ᱮ ᱵᱟᱹᱲᱤᱡ ᱮᱫ ᱠᱟᱱ, ᱦᱟᱛᱟᱝ ᱮ ᱵᱟᱹᱲᱤᱡ ᱮᱫ ᱠᱟᱱ, ᱚᱱᱟ ᱵᱟᱵᱚᱛ ᱨᱮᱵᱚᱱ ᱵᱟᱰᱟᱭᱟ᱾ ᱯᱩᱱᱟᱜ ᱵᱟᱹᱲᱤᱡ ᱟᱫᱚᱛ ᱫᱚ ᱠᱟᱱᱟ ᱯᱩᱨᱟᱹᱯᱩᱨᱤ ᱵᱟᱝ ᱡᱟᱹᱯᱤᱫ᱾ ᱱᱚᱣᱟ ᱫᱚ ᱚᱱᱟ ᱛᱮᱥᱟᱨᱟᱜ ᱵᱟᱹᱲᱤᱡ ᱦᱮᱣᱟ ᱞᱮᱠᱟᱱᱟᱜ ᱠᱟᱱᱟ᱾ ᱯᱩᱨᱟᱹᱯᱩᱨᱤ ᱵᱟᱝ ᱡᱟᱹᱯᱤᱫ, ᱯᱩᱨᱟᱹᱯᱩᱨᱤ ᱜᱮ ᱵᱟᱝ ᱡᱟᱹᱯᱤᱫ, ᱱᱚᱣᱟ ᱛᱮᱥᱟᱨᱟᱜ ᱚᱱᱟ ᱵᱟᱹᱲᱤᱡ ᱦᱮᱣᱟ ᱞᱮᱠᱟᱱᱟᱜ ᱠᱟᱱᱟ᱾ ᱪᱮᱫ ᱞᱮᱠᱟᱛᱮ? ᱡᱩᱫᱤ ᱵᱟᱹᱲᱤᱡ ᱮ ᱦᱩᱫᱤᱥ ᱠᱷᱟᱡ, ᱩᱱᱤ ᱫᱚ ᱢᱤᱫ ᱨᱚᱠᱚᱢ ᱚᱱᱟ ᱵᱟᱹᱲᱤᱡ ᱦᱩᱫᱤᱥ ᱨᱮᱜᱮᱭ ᱛᱟᱦᱮᱱᱟ᱾ ᱟᱹᱣᱲᱤᱭᱟᱜ, ᱢᱮᱛᱟᱜ ᱢᱮ, ᱚᱠᱟ ᱵᱤᱱᱟᱹ ᱢᱚᱛᱞᱚᱵ ᱨᱮᱭᱟᱜ ᱚᱱᱟ ᱦᱩᱫᱤᱥ ᱨᱮᱭ ᱛᱟᱦᱮᱱᱟ᱾ ᱟᱨ ᱜᱚᱴᱟ ᱧᱤᱫᱟᱹ ᱦᱩᱫᱤᱥ, ᱟᱹᱰᱤ ᱧᱤᱫᱟᱹ ᱦᱟᱹᱵᱤᱡ ᱚᱱᱟ ᱠᱚᱜᱮ ᱦᱩᱫᱤᱥ ᱵᱟᱲᱟᱭᱟ, ᱦᱩᱫᱤᱥ ᱜᱟᱱᱰᱚᱱᱟᱭ᱾ ᱚ, ᱱᱚᱝᱠᱟᱭᱟᱹᱧ, ᱢᱮᱭᱟᱝ ᱫᱚ ᱦᱟᱸᱰᱮᱧ ᱪᱟᱞᱟᱜᱼᱟ, ᱟᱨ ᱚᱸᱰᱮ ᱠᱷᱚᱡ ᱚᱱᱟᱧ ᱟᱹᱜᱩᱭᱟ ᱟᱨ ᱚᱱᱟ ᱫᱚ ᱚᱲᱟᱜ ᱨᱤᱧ ᱞᱟᱜᱟᱣᱟ, ᱤᱱᱟᱹ ᱠᱷᱟᱡ ᱟᱹᱰᱤ ᱰᱷᱮᱨ ᱦᱩᱭᱩᱜ ᱛᱤᱧᱟᱹ, ᱟᱹᱰᱤ ᱨᱟᱹᱥᱠᱟᱹ ᱞᱮ ᱛᱟᱦᱮᱱᱟ, ᱟᱹᱰᱤ ᱢᱚᱡᱽ ᱞᱮ ᱡᱚᱢᱟ, ᱟᱨᱦᱚᱸ ᱤᱧᱟᱹᱜ ᱜᱟᱹᱰᱤ ᱦᱩᱭᱩᱜ ᱛᱤᱧᱟᱹ, ᱚᱱᱟ ᱜᱟᱹᱰᱤ ᱛᱮᱧ ᱫᱟᱬᱟᱱᱟ, ᱤᱧ ᱱᱟᱣᱟ ᱱᱟᱣᱟᱱᱟᱜ ᱠᱤᱪᱨᱤᱡ ᱠᱚᱧ ᱦᱚᱨᱚᱜᱟ, ᱦᱚᱲ ᱠᱚᱠᱚ ᱧᱮᱞᱮᱧᱟ, ᱟᱹᱰᱤ ᱥᱟᱵᱟᱥᱤ ᱠᱚ ᱢᱮᱱᱟ, ᱱᱩᱭ ᱫᱚ ᱛᱤᱱᱟᱹᱜ ᱠᱤᱥᱟᱹᱬ ᱦᱚᱲ ᱠᱟᱱᱟᱭ, ᱱᱩᱭ ᱫᱚ ᱛᱤᱱᱟᱹᱜ ᱦᱩᱥᱭᱟᱹᱨ ᱦᱚᱲ ᱠᱟᱱᱟᱭ, ᱛᱤᱱᱟᱹᱜ ᱢᱚᱡᱽ ᱮ ᱧᱮᱞᱚᱜ ᱠᱟᱱᱟ᱾ ᱚᱱᱠᱟ ᱥᱟᱵᱟᱥᱤ ᱦᱩᱫᱤᱥ ᱦᱩᱫᱤᱥ ᱨᱮᱭᱟᱜ ᱢᱤᱫᱴᱮᱡ ᱫᱩᱱᱤᱭᱟᱹ ᱨᱮᱭ ᱛᱟᱦᱮᱱᱟ ᱩᱱᱤ᱾ ᱚᱱᱠᱟᱱᱟᱜ ᱦᱩᱫᱤᱥ ᱨᱮᱭ ᱛᱟᱦᱮᱱᱟ᱾ ᱟᱫᱚ ᱚᱱᱠᱟ ᱡᱩᱫᱤ ᱩᱱᱤ ᱦᱩᱫᱤᱥ ᱠᱷᱟᱡ, ᱟᱹᱰᱤ ᱧᱤᱫᱟᱹ ᱦᱟᱹᱵᱤᱡ ᱚᱱᱟᱭ ᱦᱩᱫᱤᱥ ᱛᱮ ᱵᱟᱭ ᱡᱟᱹᱯᱤᱫᱟ᱾ ᱟᱨ ᱵᱟᱝ ᱡᱟᱹᱯᱤᱫ ᱞᱮᱠᱷᱟᱡ, ᱵᱤᱜᱽᱜᱟᱱ ᱦᱚᱸᱭ ᱢᱮᱱᱫᱟ, ᱛᱮᱦᱮᱧ ᱥᱟᱭᱮᱱᱥ ᱮ ᱢᱮᱱᱫᱟ, ᱟᱵᱚᱣᱟᱜ ᱫᱤᱢᱟᱜᱽ ᱠᱚᱢᱡᱳᱨᱚᱜ ᱠᱟᱱᱟ, ᱟᱵᱚᱣᱟᱜ ᱦᱟᱛᱟᱝ ᱠᱚᱢᱡᱳᱨᱚᱜ ᱠᱟᱱᱟ᱾ ᱢᱟᱱᱣᱟ ᱞᱟᱹᱜᱤᱫ ᱛᱤᱱᱟᱹᱜ ᱡᱟᱹᱯᱤᱫ ᱨᱮᱭᱟᱜ ᱡᱟᱹᱨᱩᱲ ᱠᱟᱱ, ᱩᱱᱟᱹᱜ ᱡᱟᱹᱯᱤᱫ ᱟᱹᱰᱤ ᱡᱟᱹᱨᱩᱲ ᱜᱮᱭᱟ᱾ ᱱᱚᱣᱟ ᱵᱟᱵᱚᱛ ᱨᱮ ᱥᱚᱥᱛᱚᱨ ᱦᱚᱸᱭ ᱜᱚᱦᱟᱭᱫᱟ ᱛᱮᱦᱮᱧ, ᱚᱱᱟ ᱵᱚᱱ ᱧᱟᱢ ᱠᱮᱭᱟ ᱥᱮᱨᱮᱧ ᱠᱚ ᱨᱮᱭᱟᱜ ᱯᱩᱛᱷᱤ 127 ᱦᱟᱹᱴᱤᱧ, ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱚᱸᱰᱮᱭ ᱢᱮᱱᱫᱟ, ᱱᱟᱯᱟᱭ ᱜᱮᱛᱟ ᱯᱮᱭᱟ ᱟᱹᱰᱤ ᱨᱮᱯᱮ ᱵᱮᱨᱮᱫ, ᱟᱹᱰᱤ ᱟᱱᱮᱡ ᱯᱮ ᱡᱟᱹᱯᱤᱫ, ᱟᱨ ᱢᱮᱦᱱᱚᱛ ᱨᱮᱭᱟᱜ ᱯᱤᱴᱷᱟᱹ ᱯᱮ ᱡᱚᱢ ᱫᱚ, ᱮᱱᱛᱮ ᱚᱱᱟ ᱠᱚᱢᱟ ᱪᱚᱝ ᱡᱟᱹᱯᱤᱫ ᱠᱟᱜ ᱨᱮᱜᱮ ᱟᱡ ᱨᱮᱱ ᱫᱩᱞᱟᱹᱲᱤᱭᱟᱹ ᱫᱚᱭ ᱮᱢᱟᱭ ᱠᱟᱱ᱾ ᱢᱮᱱᱫᱟᱭ, ᱱᱟᱦᱟᱜ ᱜᱮᱛᱟ ᱯᱮᱭᱟ ᱟᱹᱰᱤ ᱟᱱᱮᱡ ᱯᱮ ᱡᱟᱹᱯᱤᱫ᱾ ᱢᱟᱱᱮ ᱥᱚᱥᱛᱚᱨ ᱛᱮᱦᱮᱧᱮ ᱢᱮᱱᱫᱟ, ᱟᱢᱟᱜ ᱟᱹᱣᱲᱤᱭᱟᱜ ᱜᱮᱛᱟᱢᱟ ᱟᱹᱰᱤ ᱞᱮᱴ ᱛᱮ ᱟᱢᱮᱢ ᱡᱟᱹᱯᱤᱫ ᱮᱫ ᱠᱟᱱ ᱟᱨ ᱟᱢᱟᱜ ᱦᱚᱲᱢᱚᱢ ᱥᱟᱥᱮᱛ ᱫᱟ ᱟᱨ ᱚᱱᱟ ᱵᱟᱹᱲᱤᱡ ᱦᱩᱫᱤᱥ ᱠᱚᱨᱮ ᱟᱢᱮᱢ ᱛᱟᱦᱮᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱥᱚᱥᱛᱚᱨᱮ ᱢᱮᱛᱟ ᱵᱚᱱ ᱠᱟᱱᱟ, ᱟᱵᱚ ᱵᱟᱭᱵᱮᱞᱮ ᱞᱟᱹᱭ ᱪᱮᱫ ᱵᱚᱱ ᱠᱟᱱᱟ, ᱟᱵᱚ ᱫᱚ ᱚᱱᱟ ᱵᱟᱹᱲᱤᱡ ᱦᱩᱫᱤᱥ ᱛᱮ ᱵᱟᱵᱚᱱ ᱩᱱᱩᱢᱚᱜᱼᱟ᱾ ᱟᱨ ᱚᱱᱟ ᱤᱭᱟᱹᱛᱮ ᱚᱱᱟ ᱥᱚᱢᱚᱭ ᱟᱨ ᱚᱠᱛᱮ ᱨᱮ ᱡᱟᱹᱯᱤᱫ ᱫᱚ ᱟᱹᱰᱤ ᱡᱟᱹᱨᱩᱲ ᱜᱮᱭᱟ, ᱛᱟᱠᱤ ᱟᱵᱚᱣᱟᱜ ᱱᱚᱣᱟ ᱦᱟᱛᱟᱝ ᱟᱨ ᱟᱵᱚᱣᱟᱜ ᱫᱤᱢᱟᱜᱽ ᱢᱚᱡᱽ ᱛᱟᱦᱮᱱ ᱟᱨ ᱟᱞᱚ ᱠᱚᱢᱡᱳᱨᱚᱜ, ᱟᱨ ᱚᱱᱟ ᱫᱚ ᱤᱥᱥᱚᱨ ᱫᱮᱣᱟ ᱥᱮᱣᱟ ᱥᱮᱫ ᱵᱚᱱ ᱞᱟᱜᱟᱣ ᱫᱟᱲᱮᱭᱟᱜ᱾ ᱫᱮᱞᱟ, ᱢᱚᱬᱮᱭᱟᱜ ᱚᱱᱟ ᱵᱟᱹᱲᱤᱡ ᱦᱮᱣᱟ ᱵᱟᱵᱚᱛ ᱨᱮᱵᱚᱱ ᱟᱸᱡᱚᱢᱟ, ᱚᱠᱟ ᱫᱚ ᱟᱵᱚᱣᱟᱜ ᱦᱟᱛᱟᱝ, ᱟᱵᱚᱣᱟᱜ ᱚᱱᱟ ᱫᱤᱢᱟᱜᱽ ᱮ ᱵᱟᱹᱲᱤᱡ ᱮᱫ ᱛᱟᱵᱚᱱᱟ᱾ ᱚᱱᱟ ᱵᱟᱹᱲᱤᱡ ᱟᱫᱚᱛ ᱫᱚ ᱪᱮᱫ ᱠᱟᱱᱟ? ᱢᱚᱬᱮᱭᱟᱜ ᱫᱚ ᱟᱹᱰᱤ ᱡᱟᱹᱥᱛᱤ ᱨᱟᱸᱜᱟᱜ ᱨᱮᱭᱟᱜ ᱦᱮᱣᱟ᱾ ᱡᱟᱦᱟᱸᱭ ᱠᱚᱨᱮ ᱱᱚᱝᱠᱟ ᱦᱚᱸ ᱛᱟᱦᱮᱱ ᱠᱟᱱᱟ᱾ ᱛᱮᱦᱮᱧ ᱟᱹᱰᱤ ᱰᱷᱮᱨ ᱵᱚᱭᱦᱟ ᱢᱤᱥᱨᱟ ᱵᱚᱱ ᱧᱮᱞ ᱠᱮᱠᱚᱣᱟ, ᱯᱟᱲᱦᱟᱣ ᱫᱚᱭ ᱯᱟᱲᱦᱟᱣ ᱟᱠᱟᱫ ᱜᱮᱭᱟ, ᱡᱚᱛᱚᱣᱟᱜ ᱮ ᱪᱤᱠᱟᱭᱫᱟ, ᱢᱮᱱᱠᱷᱟᱱ ᱩᱱᱤ ᱨᱮ ᱢᱤᱫᱴᱮᱱ ᱵᱟᱹᱲᱤᱡᱟᱜ ᱫᱚ ᱪᱮᱫ ᱛᱟᱦᱮᱱ ᱠᱟᱱᱟ? ᱟᱹᱰᱤ ᱩᱥᱟᱹᱨᱟᱭ ᱨᱟᱸᱜᱟᱜᱼᱟ, ᱟᱹᱰᱤ ᱡᱟᱹᱥᱛᱤ ᱨᱟᱸᱜᱟᱜᱼᱟ, ᱚᱱᱠᱟ ᱜᱮ ᱩᱱᱤᱭᱟᱜ ᱫᱚ ᱦᱮᱣᱟ ᱢᱮᱱᱟᱜᱼᱟ᱾ ᱯᱨᱚᱛᱤ ᱠᱟᱛᱷᱟ ᱨᱮ ᱛᱮᱦᱮᱧ ᱡᱟᱦᱟᱸᱭ ᱛᱩᱞᱩᱡ ᱦᱚᱸ ᱜᱟᱯᱟᱞ ᱢᱟᱨᱟᱣ ᱚᱠᱛᱮ, ᱨᱚᱯᱚᱲ ᱚᱠᱛᱮ ᱨᱮ ᱢᱤᱢᱤᱫ ᱠᱟᱛᱷᱟ ᱩᱱᱤ ᱨᱮᱫᱚ ᱪᱮᱫ ᱪᱚᱭ ᱦᱩᱫᱤᱥ, ᱪᱮᱫ ᱪᱚ ᱵᱟᱭ ᱵᱩᱡᱷᱟᱹᱣ ᱫᱟᱲᱮᱭᱟᱜᱼᱟ, ᱟᱨᱮ ᱨᱟᱸᱜᱟᱜᱼᱟ, ᱟᱨ ᱚᱸᱰᱮ ᱫᱚ ᱞᱟᱹᱲᱦᱟᱹᱭᱮ ᱡᱟᱱᱟᱢᱟ᱾ ᱩᱱᱤ ᱫᱚ ᱫᱟᱞ ᱛᱷᱟᱯᱟ ᱠᱚᱣᱟᱭ, ᱦᱚᱲ ᱠᱚ ᱛᱩᱞᱩᱡ ᱮ ᱫᱷᱟᱠᱠᱟ ᱢᱩᱠᱠᱟᱜᱼᱟ, ᱦᱚᱲ ᱠᱚ ᱛᱩᱞᱩᱡ ᱮ ᱵᱟᱹᱲᱤᱡ ᱮ ᱵᱮᱵᱚᱦᱟᱨᱟ᱾ ᱟᱫᱚ ᱚᱱᱠᱟᱛᱮ ᱚᱱᱟ ᱞᱟᱹᱲᱦᱟᱹᱭ ᱛᱟᱯᱟᱢ ᱤᱭᱟᱹ ᱦᱩᱭ ᱞᱮᱱᱠᱷᱟᱱ, ᱚᱱᱟ ᱦᱚᱸ ᱫᱤᱢᱟᱜᱽ ᱨᱮ, ᱚᱱᱟ ᱦᱚᱸ ᱟᱵᱚᱣᱟᱜ ᱦᱟᱛᱟᱝ ᱨᱮ ᱫᱷᱟᱠᱠᱟ ᱯᱟᱲᱟᱜ ᱠᱟᱱᱟ, ᱟᱨ ᱚᱱᱟ ᱫᱚ ᱠᱚᱢᱡᱳᱨ ᱤᱫᱤᱭᱮᱫᱟᱭ᱾ ᱚᱱᱠᱟ ᱞᱮᱠᱟᱛᱮ ᱚᱱᱟ ᱫᱚ ᱠᱚᱢᱡᱳᱨᱚᱜ ᱠᱟᱱᱟ, ᱚᱱᱟ ᱵᱟᱹᱲᱤᱡ ᱦᱮᱣᱟ ᱫᱚ, ᱚᱱᱟ ᱨᱟᱸᱜᱟᱜ ᱨᱮᱭᱟᱜ ᱦᱮᱣᱟ ᱫᱚ᱾ ᱥᱚᱥᱛᱚᱨ ᱨᱮ ᱢᱮᱱᱫᱟ, ᱠᱟᱹᱦᱛᱩᱠ ᱠᱚ ᱨᱮᱭᱟᱜ ᱯᱩᱛᱷᱤ 25 ᱦᱟᱹᱴᱤᱧ ᱟᱨ 28 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮᱭ ᱢᱮᱱᱫᱟ, ᱟᱯᱱᱟᱨ ᱵᱟᱭ ᱥᱟᱢᱵᱲᱟᱣ ᱫᱟᱲᱮᱭᱟᱜ ᱦᱚᱲ ᱫᱚ ᱯᱷᱩᱲ ᱟᱠᱟᱱ ᱥᱮ ᱨᱟᱹᱯᱩᱫ ᱟᱠᱟᱱ ᱵᱤᱱ ᱯᱟᱹᱪᱨᱤᱭᱟᱱᱟᱜ ᱱᱟᱜᱟᱨᱦᱟ ᱞᱮᱠᱟ ᱠᱟᱱᱟ᱾ ᱚᱱᱮ ᱡᱟᱦᱟᱱᱟᱜ ᱟᱵᱚᱣᱟᱜ ᱚᱲᱟᱜ ᱥᱮ ᱢᱤᱫᱴᱮᱱ ᱢᱮᱱᱫᱟᱭ ᱵᱤᱱᱟᱹ ᱯᱟᱹᱪᱨᱤ ᱛᱮ ᱮᱥᱮᱫ ᱢᱮᱱᱟᱜ, ᱮᱠᱮᱱ ᱠᱷᱩᱞᱟᱢ ᱠᱷᱩᱞᱟ ᱢᱮᱱᱟᱜ, ᱡᱟᱦᱟᱸ ᱟᱵᱚ ᱴᱷᱤᱠ ᱜᱮᱭᱟ ᱵᱚᱱ ᱦᱩᱫᱤᱥ ᱞᱮᱜᱟᱭ, ᱱᱚᱰᱮ ᱟᱵᱚ ᱵᱚᱱ ᱚᱲᱟᱜ ᱫᱟ, ᱟᱨ ᱚᱲᱟᱜ ᱵᱮᱲᱦᱟᱭ ᱛᱮ ᱡᱩᱫᱤ ᱯᱟᱹᱪᱨᱤ ᱛᱟᱦᱮᱱ ᱠᱷᱟᱡ, ᱚᱱᱟ ᱚᱲᱟᱜ ᱵᱮᱲᱦᱟᱭ ᱛᱮ ᱛᱤᱱᱟᱹᱜ ᱡᱤᱱᱤᱥᱮᱢ ᱨᱚᱦᱚᱭᱟ, ᱚᱱᱟ ᱫᱚ ᱡᱚᱛᱚᱣᱟᱜ ᱦᱩᱭᱩᱜᱼᱟ᱾ ᱥᱮ ᱢᱤᱢᱤᱫ ᱡᱤᱱᱤᱥ ᱠᱚ ᱟᱹᱰᱤ ᱢᱚᱡᱽ ᱛᱟᱦᱮᱱᱟ ᱚᱸᱰᱮ ᱫᱚ᱾ ᱜᱟᱹᱭ ᱰᱟᱝᱨᱟ ᱠᱚ ᱵᱟᱠᱚ ᱵᱚᱞᱚ ᱫᱟᱲᱮᱭᱟᱜᱼᱟ, ᱢᱤᱦᱩ ᱢᱮᱨᱚᱢ ᱠᱚ ᱚᱸᱰᱮ ᱡᱟᱱᱣᱟᱨ ᱠᱚ ᱵᱟᱠᱚ ᱵᱚᱞᱚ ᱫᱟᱲᱮᱭᱟᱜᱼᱟ᱾ ᱟᱨ ᱪᱮᱫ ᱠᱚ ᱫᱟᱨᱮ ᱯᱚᱦᱟ ᱟᱢ ᱚᱸᱰᱮᱢ ᱨᱚᱦᱚᱭᱟ, ᱚᱱᱟ ᱯᱟᱹᱪᱨᱤ ᱵᱷᱤᱛᱨᱤ ᱨᱮ ᱟᱹᱰᱤ ᱢᱚᱡᱽ ᱦᱩᱭᱩᱜᱼᱟ᱾ ᱢᱮᱱᱠᱷᱟᱱ ᱢᱮᱱᱫᱟᱭ, ᱚᱠᱚᱭ ᱵᱟᱭ ᱥᱟᱢᱵᱲᱟᱜ ᱠᱟᱱ, ᱩᱱᱤ ᱫᱚᱭ ᱚᱱᱠᱟᱱᱤᱡ ᱠᱟᱱᱟ, ᱢᱮᱛᱟᱜ ᱢᱮ ᱚᱱᱮ ᱯᱟᱹᱪᱨᱤ ᱦᱚᱸ ᱨᱟᱹᱯᱩᱫ ᱠᱟᱱᱟ, ᱟᱨ ᱨᱟᱹᱯᱩᱫ ᱯᱟᱹᱪᱨᱤ ᱟᱱᱟᱜ ᱚᱲᱟᱜ ᱞᱮᱠᱟᱱᱤᱡ ᱠᱟᱱᱟᱭ, ᱚᱱᱟ ᱱᱟᱜᱟᱨᱦᱟ ᱞᱮᱠᱟᱱᱤᱡ ᱠᱟᱱᱟᱭ᱾ ᱢᱮᱛᱟᱜ ᱢᱮ ᱩᱱᱤ ᱨᱮ ᱡᱟᱦᱟᱱ ᱠᱚᱵᱚᱡᱽ ᱫᱚ ᱵᱟᱹᱱᱩᱜᱼᱟ, ᱮᱥᱮᱫ ᱛᱮᱫ ᱫᱚ ᱵᱟᱹᱱᱩᱜᱼᱟ᱾ ᱟᱨ ᱱᱚᱝᱠᱟ ᱞᱮᱠᱟ ᱚᱱᱟ ᱵᱟᱹᱲᱤᱡ ᱦᱮᱣᱟ ᱛᱟᱦᱮᱱ ᱠᱟᱱ ᱠᱷᱟᱡ, ᱨᱟᱸᱜᱟᱜ ᱨᱮᱭᱟᱜ ᱦᱮᱣᱟ ᱛᱟᱦᱮᱱ ᱠᱷᱟᱡ, ᱨᱟᱸᱜᱟᱜ ᱨᱮᱭᱟᱜ ᱦᱮᱣᱟ ᱠᱚ ᱛᱟᱦᱮᱱ ᱠᱟᱱ ᱠᱷᱟᱡ, ᱟᱵᱚᱣᱟᱜ ᱦᱟᱛᱟᱝ ᱮ ᱵᱟᱹᱲᱤᱡ ᱫᱟ, ᱟᱵᱚᱣᱟᱜ ᱫᱤᱢᱟᱜᱽ ᱮ ᱠᱚᱢᱡᱳᱨ ᱫᱟ᱾ ᱟᱨ ᱚᱱᱟ ᱫᱚ ᱥᱟᱹᱨᱤᱜᱮ ᱤᱥᱥᱚᱨᱟᱜ ᱥᱚᱱᱚᱛ, ᱤᱥᱥᱚᱨ ᱚᱠᱚᱭ ᱫᱚ ᱛᱮᱦᱮᱧ ᱟᱵᱚᱣᱟᱜ ᱡᱤᱭᱚᱱᱮ ᱵᱮᱱᱟᱣ ᱠᱟᱫ, ᱩᱱᱤ ᱟᱵᱚᱨᱮᱱ ᱥᱤᱥᱤᱨᱡᱟᱹᱣᱤᱡ, ᱩᱱᱤᱭᱟᱜ ᱫᱩᱞᱟᱹᱲ ᱠᱷᱚᱡ ᱵᱚᱱ ᱧᱩᱨᱩ ᱤᱫᱤᱜ ᱠᱟᱱᱟ ᱟᱨ ᱵᱚᱱ ᱥᱟᱺᱜᱤᱧ ᱤᱫᱤᱜ ᱠᱟᱱᱟ᱾ ᱟᱨ ᱤᱥᱥᱚᱨ ᱠᱷᱚᱡ ᱚᱠᱚᱭ ᱥᱟᱺᱜᱤᱧᱚᱜ ᱠᱟᱱ, ᱩᱱᱤ ᱫᱚ ᱵᱷᱟᱝᱞᱟ ᱵᱷᱟᱹᱴ ᱡᱤᱭᱚᱱ ᱦᱩᱭᱩᱜ ᱠᱟᱱ ᱛᱟᱭᱟ᱾ ᱩᱱᱤ ᱟᱫ ᱦᱚᱯᱚᱱ ᱞᱮᱠᱟᱱᱤᱡ, ᱤᱥᱥᱚᱨ ᱠᱷᱚᱡ, ᱵᱟᱵᱟ ᱠᱷᱚᱡ ᱥᱟᱺᱜᱤᱧ ᱱᱟ, ᱟᱹᱰᱤ ᱵᱟᱲᱟᱭ ᱜᱮᱭᱟᱵᱚᱱ, ᱟᱹᱰᱤ ᱵᱟᱹᱲᱤᱡ ᱫᱩᱨᱫᱟᱥᱟ ᱦᱩᱭᱮᱱ ᱛᱟᱭᱟ᱾ ᱠᱩᱥᱵᱤ ᱢᱟᱹᱭᱡᱤ ᱠᱚ ᱛᱩᱞᱩᱡ ᱮ ᱛᱟᱦᱮᱸᱭᱮᱱᱟ᱾ ᱟᱨ ᱟᱭᱟᱜ ᱚᱠᱟ ᱫᱷᱚᱱ ᱫᱩᱞᱚᱛ ᱛᱟᱦᱮᱸ ᱠᱟᱱᱟ, ᱯᱚᱭᱥᱟ ᱴᱟᱠᱟ ᱛᱟᱦᱮᱸ ᱠᱟᱱᱟ, ᱚᱱᱟ ᱵᱟᱹᱲᱤᱡ ᱨᱮ ᱚᱴᱟᱝ ᱪᱟᱵᱟ ᱠᱮᱫᱟ ᱡᱚᱛᱚ᱾ ᱟᱨ ᱢᱤᱫ ᱫᱤᱱᱮ ᱠᱷᱟᱹᱞᱤ ᱦᱟᱛ ᱪᱟᱵᱟᱭᱮᱱᱟ, ᱮᱱᱦᱤᱞᱳᱜ ᱵᱟᱵᱟᱭ ᱫᱤᱥᱟᱹ ᱠᱮᱫᱮᱭᱟ᱾ ᱚᱱᱟ ᱤᱭᱟᱹᱛᱮ ᱩᱱᱤ ᱨᱟᱸᱜᱟᱜ ᱦᱚᱲᱟᱜ ᱚᱵᱚᱥᱛᱷᱟ ᱫᱚ ᱚᱱᱠᱟ ᱜᱮ ᱦᱩᱭᱩᱜᱼᱟ, ᱟᱡᱛᱮ ᱵᱟᱭ ᱥᱟᱢᱵᱲᱟᱣ ᱫᱟᱲᱮᱭᱟᱜᱼᱟ᱾ ᱟᱨ ᱩᱱᱤ ᱫᱚ ᱚᱱᱠᱟᱱᱤᱡ ᱠᱟᱱᱟ, ᱚᱠᱟ ᱱᱟᱜᱟᱨ ᱯᱟᱹᱪᱨᱤ ᱵᱷᱤᱛᱨᱤ ᱨᱮ ᱵᱟᱹᱱᱩᱜ, ᱚᱠᱟ ᱚᱲᱟᱜ ᱯᱟᱹᱪᱨᱤ ᱵᱷᱤᱛᱨᱤ ᱨᱮ ᱵᱟᱹᱱᱩᱜ, ᱨᱟᱹᱯᱩᱫ ᱟᱠᱟᱱᱟ᱾ ᱛᱮᱦᱮᱧ ᱟᱫᱚ ᱟᱢᱟᱜ ᱢᱳᱵᱟᱭᱤᱞ ᱜᱮᱢ ᱧᱮᱞ ᱞᱮᱠᱷᱟᱡ, ᱡᱩᱫᱤ ᱚᱱᱟᱨᱮ ᱠᱚᱵᱷᱟᱨ ᱛᱟᱦᱮᱱ ᱠᱷᱟᱡ, ᱧᱩᱨᱩ ᱞᱮᱱᱠᱷᱟᱱ ᱚᱱᱟ ᱫᱚ ᱵᱟᱝ ᱨᱟᱹᱯᱩᱫ ᱜᱚᱫᱚᱜᱼᱟ, ᱥᱮ ᱚᱱᱟ ᱠᱟᱸᱪ ᱥᱮ ᱡᱟᱦᱟᱸ ᱴᱷᱮᱡ ᱵᱟᱝ ᱯᱟᱲᱟᱜᱚᱜᱼᱟ᱾ ᱟᱨ ᱡᱩᱫᱤ ᱠᱚᱵᱷᱟᱨ ᱵᱟᱝ ᱛᱟᱦᱮᱱ ᱠᱷᱟᱡ, ᱡᱟᱦᱟᱸ ᱥᱮᱫ ᱛᱮᱜᱮ ᱧᱩᱨᱩᱭᱮᱱᱟ, ᱚᱱᱟ ᱫᱚ ᱯᱟᱲᱟᱜ ᱜᱚᱫᱚᱜᱼᱟ᱾ ᱟᱨ ᱟᱢᱟᱜ ᱟᱭᱢᱟ ᱫᱟᱢ ᱟᱱᱟᱜ ᱯᱚᱭᱥᱟ ᱛᱮ ᱚᱠᱟᱢ ᱠᱤᱨᱤᱧ ᱠᱟᱜ, ᱚᱱᱟ ᱫᱚ ᱨᱟᱹᱯᱩᱫᱚᱜᱼᱟ᱾ ᱟᱨ ᱚᱱᱟ ᱧᱩᱨᱩᱭᱮᱱ ᱠᱷᱟᱡ ᱵᱷᱤᱛᱤᱨ ᱨᱮ ᱢᱮᱥᱤᱱ ᱠᱚᱦᱚᱸ ᱨᱮᱦᱚᱸ ᱫᱷᱟᱠᱠᱟ ᱯᱟᱲᱟᱜᱼᱟ᱾ ᱚᱱᱠᱟᱜᱮ ᱛᱮᱦᱮᱧ ᱨᱟᱸᱜᱟᱜ ᱦᱚᱲᱟᱜ ᱚᱵᱚᱥᱛᱷᱟ ᱫᱚ ᱠᱟᱱᱟ, ᱚᱱᱠᱟᱜᱮ ᱨᱟᱸᱜᱟᱜ ᱦᱚᱲᱟᱜ ᱚᱵᱚᱥᱛᱷᱟ ᱫᱚ ᱠᱟᱱᱟ, ᱩᱱᱤ ᱫᱚ ᱚᱱᱟ ᱵᱟᱝ ᱯᱟᱹᱪᱨᱤ ᱞᱮᱠᱟ, ᱚᱲᱟᱜ ᱞᱮᱠᱟᱱᱤᱡ ᱠᱟᱱᱟᱭ, ᱠᱚᱵᱷᱟᱨ ᱵᱟᱹᱱᱩᱜ ᱢᱳᱵᱟᱭᱤᱞ ᱞᱮᱠᱟᱱᱤᱡ ᱠᱟᱱᱟᱭ, ᱟᱨ ᱫᱤᱢᱟᱜᱽ ᱫᱚ ᱠᱚᱢᱡᱳᱨᱚᱜᱼᱟ ᱚᱱᱠᱟ ᱞᱮᱠᱟᱛᱮ᱾ ᱫᱮᱞᱟᱵᱚᱱ ᱚᱱᱟ ᱛᱩᱨᱩᱭᱟᱜ ᱵᱟᱹᱲᱤᱡ ᱦᱮᱣᱟ ᱚᱠᱟ ᱫᱚ ᱠᱟᱱ, ᱟᱨ ᱚᱱᱟ ᱵᱟᱹᱲᱤᱡ ᱦᱮᱣᱟ ᱤᱭᱟᱹᱛᱮ ᱟᱵᱚᱣᱟᱜ ᱫᱤᱢᱟᱜᱽ ᱵᱟᱹᱲᱤᱡᱚᱜ ᱠᱟᱱᱟ ᱥᱮ ᱦᱟᱛᱟᱝ ᱵᱟᱹᱲᱤᱡᱚᱜ ᱠᱟᱱᱟ᱾ ᱚᱱᱟ ᱵᱟᱹᱲᱤᱡ ᱦᱮᱣᱟ ᱫᱚ ᱪᱮᱫ ᱠᱟᱱᱟ? ᱛᱩᱨᱩᱭᱟᱜ ᱫᱚ ᱵᱟᱝ ᱤᱠᱟᱹ ᱠᱚ ᱨᱮᱭᱟᱜ ᱦᱮᱣᱟ᱾ ᱟᱫᱚ ᱛᱮᱦᱮᱧ ᱱᱚᱝᱠᱟ ᱢᱮᱱᱟᱜ ᱠᱚᱣᱟ, ᱡᱟᱦᱟᱸᱭ ᱟᱡ ᱥᱟᱢᱟᱝ ᱨᱮ ᱡᱟᱦᱟᱱᱟᱜ ᱡᱟᱦᱟᱸᱭᱮ ᱜᱟᱹᱞᱛᱤ ᱠᱮᱫ ᱠᱷᱟᱡ, ᱤᱠᱟᱹ ᱫᱚ ᱵᱟᱭ ᱵᱟᱲᱟᱭᱟ᱾ ᱤᱠᱟᱹ ᱢᱤᱭᱟᱹᱧ ᱢᱮᱱᱛᱮ ᱚᱱᱟ ᱫᱚ ᱵᱟᱭ ᱨᱚᱲᱟ ᱛᱤᱥ ᱜᱮ᱾ ᱩᱱᱤ ᱫᱚ ᱛᱷᱟᱯᱟ ᱵᱚᱫᱚᱞᱮ ᱛᱷᱟᱯᱟᱭᱮᱭᱟ, ᱫᱟᱞ ᱵᱚᱫᱚᱞᱮ ᱫᱟᱞᱮᱭᱟ, ᱰᱟᱸᱰᱚᱢᱮᱭᱟᱭ, ᱨᱩᱦᱟᱹᱫᱮᱭᱟᱭ, ᱵᱟᱹᱲᱤᱡ ᱵᱟᱹᱲᱤᱡ ᱟᱜ ᱨᱚᱲᱟ᱾ ᱚᱱᱠᱟ ᱞᱮᱠᱟ ᱵᱟᱹᱲᱤᱡ ᱨᱚᱲ ᱨᱮᱜᱮᱭ ᱛᱟᱦᱮᱱᱟ, ᱵᱟᱹᱲᱤᱡ ᱟᱜ ᱜᱮ ᱨᱩᱦᱟᱹᱫ ᱵᱟᱲᱟᱭᱟ ᱩᱱᱤ ᱫᱚ᱾ ᱢᱮᱱᱠᱷᱟᱱ ᱤᱠᱟᱹ ᱢᱮᱱᱛᱮ ᱵᱟᱹᱱᱩᱜᱼᱟ᱾ ᱥᱚᱥᱛᱚᱨ ᱮ ᱢᱮᱱᱫᱟ, ᱢᱟᱛᱷᱟᱭ ᱵᱷᱟᱹᱜᱤ ᱥᱚᱢᱵᱟᱫ 6 ᱦᱟᱹᱴᱤᱧ 14 ᱟᱨ 15 ᱠᱟᱹᱞᱤ ᱨᱮᱵᱚᱱ ᱯᱟᱲᱦᱟᱣ ᱞᱮᱠᱷᱟᱡ ᱱᱚᱰᱮ ᱱᱚᱝᱠᱟᱭ ᱢᱮᱱᱫᱟ, ᱮᱱᱛᱮ ᱦᱚᱲ ᱠᱚᱣᱟᱜ ᱜᱷᱟᱹᱴ ᱠᱚᱯᱮ ᱤᱠᱟᱹ ᱞᱮᱛᱟ ᱠᱚ ᱠᱷᱟᱱ ᱟᱯᱮ ᱨᱮᱱ ᱥᱮᱨᱢᱟ ᱨᱮ ᱢᱮᱱᱟᱭ ᱵᱟᱵᱟ ᱦᱚᱸ ᱟᱯᱮᱭᱟᱜ ᱮ ᱤᱠᱟᱹᱭ ᱛᱟᱯᱮᱭᱟ᱾ ᱢᱮᱱᱠᱷᱟᱱ ᱦᱚᱲ ᱠᱚᱣᱟᱜ ᱵᱟᱯᱮ ᱤᱠᱟᱹ ᱞᱮᱛᱟ ᱠᱚ ᱠᱷᱟᱱ ᱟᱯᱮ ᱨᱮᱱ ᱵᱟᱵᱟ ᱦᱚᱸ ᱟᱯᱮᱭᱟᱜ ᱜᱷᱟᱹᱴ ᱠᱚ ᱵᱟᱭ ᱤᱠᱟᱹᱭ ᱛᱟᱯᱮᱭᱟ᱾ ᱱᱚᱰᱮᱭ ᱢᱮᱱᱫᱟ, ᱛᱮᱦᱮᱧ ᱟᱢ ᱪᱮᱫ ᱞᱮᱠᱟ ᱱᱚᱣᱟ ᱫᱷᱟᱹᱨᱛᱤ ᱨᱮᱢ ᱪᱟᱹᱞᱤ ᱪᱚᱞᱚᱱᱟ, ᱦᱚᱲ ᱠᱚᱣᱟᱜ ᱡᱩᱫᱤ ᱜᱷᱟᱹᱴ ᱮᱢ ᱤᱠᱟᱹ ᱞᱮᱠᱷᱟᱡ, ᱠᱟᱹᱭ ᱟᱢ ᱥᱟᱢᱟᱝ ᱨᱮ ᱡᱟᱦᱟᱱᱟᱜ ᱮ ᱜᱟᱹᱞᱛᱤ ᱠᱮᱫᱟ, ᱡᱩᱫᱤᱢ ᱤᱠᱟᱹ ᱠᱟᱭ ᱠᱟᱱ ᱠᱷᱟᱡ, ᱛᱚᱵᱮ ᱥᱮᱨᱢᱟ ᱨᱮᱱ ᱵᱟᱵᱟ ᱦᱚᱸ ᱟᱢᱮ ᱤᱠᱟᱹ ᱢᱮᱭᱟ᱾ ᱟᱨ ᱡᱩᱫᱤ ᱵᱟᱢ ᱤᱠᱟᱹᱭᱫᱮ ᱠᱟᱱ ᱠᱷᱟᱡ, ᱢᱤᱫ ᱫᱤᱱ ᱵᱤᱪᱟᱹᱨ ᱨᱮᱭᱟᱜ ᱫᱤᱱ ᱨᱮ ᱚᱠᱟ ᱤᱥᱥᱚᱨ ᱥᱟᱢᱟᱝ ᱨᱮ ᱟᱢᱮᱢ ᱛᱤᱸᱜᱩᱱᱟ ᱟᱨ ᱟᱢᱟᱜ ᱡᱤᱭᱚᱱ ᱨᱮᱭᱟᱜ ᱡᱚᱛᱚ ᱞᱮᱠᱷᱟ ᱡᱚᱠᱷᱟ ᱦᱩᱭᱩᱜᱼᱟ, ᱮᱱᱦᱤᱞᱳᱜ ᱥᱮᱨᱢᱟ ᱵᱟᱵᱟ ᱦᱚᱸ ᱟᱢ ᱵᱟᱭ ᱤᱠᱟᱹ ᱢᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱭᱵᱮᱞ ᱟᱵᱚᱭ ᱪᱮᱫ ᱵᱚᱱ ᱠᱟᱱᱟ᱾ ᱟᱵᱚ ᱛᱮᱦᱮᱧ ᱵᱚᱱ ᱤᱠᱟᱹ ᱠᱚᱣᱟ, ᱡᱩᱫᱤ ᱵᱟᱝ ᱤᱠᱟᱹ ᱨᱮᱭᱟᱜ ᱟᱫᱚᱛ ᱠᱚ ᱢᱮᱱᱟᱜ ᱠᱷᱟᱱ, ᱚᱱᱟ ᱫᱤᱢᱟᱜᱽ ᱵᱟᱹᱲᱤᱡᱚᱜ ᱠᱟᱱᱟ, ᱵᱨᱮᱱ ᱟᱵᱚᱣᱟᱜ ᱠᱚᱢᱡᱳᱨ ᱫᱟ, ᱦᱟᱛᱟᱝ ᱟᱵᱚᱣᱟᱜ ᱠᱚᱢᱡᱳᱨᱮᱫ ᱛᱟᱵᱚᱱᱟ᱾ ᱚᱱᱟ ᱤᱭᱟᱹᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱚᱥᱛᱚᱨ ᱟᱵᱚᱭ ᱪᱮᱫ ᱵᱚᱱ ᱠᱟᱱᱟ, ᱟᱵᱚ ᱵᱚᱱ ᱤᱠᱟᱹ ᱠᱚᱣᱟ, ᱡᱮᱢᱚᱱ ᱥᱮᱨᱢᱟ ᱵᱟᱵᱟ ᱦᱚᱸ ᱟᱵᱚᱭ ᱤᱠᱟᱹ ᱵᱚᱱ᱾ ᱟᱨ ᱡᱟᱭᱡᱩᱜᱽ ᱡᱤᱭᱚᱱ ᱥᱮᱫ ᱥᱮ ᱟᱵᱚᱣᱟᱜ ᱱᱚᱣᱟ ᱠᱷᱨᱤᱥᱴᱟᱱ ᱡᱤᱭᱚᱱ ᱨᱮ ᱚᱠᱟ ᱢᱟᱨᱟᱝ ᱟᱸᱥ ᱠᱟᱱ ᱛᱮᱦᱮᱧ, ᱚᱱᱟ ᱟᱸᱥ ᱯᱩᱨᱟᱹᱜ, ᱚᱱᱟ ᱟᱸᱥ ᱡᱮᱢᱚᱱ ᱯᱩᱨᱟᱹᱜ ᱛᱟᱵᱚᱱ᱾ ᱚᱱᱟ ᱤᱭᱟᱹᱛᱮ ᱢᱤᱢᱤᱫ ᱠᱚ ᱟᱵᱚ ᱵᱚᱱ ᱤᱠᱟᱹ ᱠᱚᱣᱟ, ᱡᱮᱢᱚᱱ ᱟᱵᱚ ᱵᱚᱱ ᱤᱠᱟᱹ ᱦᱚᱪᱚᱜ᱾ ᱫᱮᱞᱟ ᱚᱱᱟ ᱥᱟᱛᱟᱜ ᱵᱟᱹᱲᱤᱡ ᱦᱮᱣᱟ, ᱚᱠᱟ ᱫᱚ ᱚᱱᱟ ᱵᱟᱹᱲᱤᱡ ᱦᱮᱣᱟ ᱛᱟᱦᱮᱱ ᱠᱟᱱ ᱠᱷᱟᱡ ᱟᱵᱚᱣᱟᱜ ᱫᱤᱢᱟᱜᱮ ᱠᱚᱢᱡᱳᱨᱮᱫ ᱛᱟᱵᱚᱱᱟ, ᱟᱵᱚᱣᱟᱜ ᱦᱟᱛᱟᱝ ᱮ ᱠᱚᱢᱡᱳᱨᱮᱫ ᱛᱟᱵᱚᱱᱟ᱾ ᱚᱱᱟ ᱵᱟᱹᱲᱤᱡ ᱦᱮᱣᱟ ᱫᱚ ᱪᱮᱫ ᱠᱟᱱᱟ? ᱢᱩᱪᱟᱹᱫᱟᱜ ᱟᱨ ᱚᱱᱟ ᱥᱟᱛᱟᱜ ᱫᱚ ᱪᱮᱫ ᱠᱟᱱᱟ? ᱦᱤᱥᱠᱟᱹ ᱟᱨ ᱵᱟᱹᱰᱟᱹᱭ ᱨᱮᱭᱟᱜ ᱦᱮᱣᱟ᱾ ᱱᱚᱝᱠᱟ ᱛᱮᱦᱮᱧ ᱵᱚᱱ ᱧᱮᱞ ᱠᱟᱜ ᱠᱚᱜᱮᱭᱟ ᱟᱵᱚᱣᱟᱜ ᱥᱚᱢᱟᱡᱽ ᱨᱮ ᱥᱮ ᱟᱛᱳ ᱚᱲᱟᱜ ᱨᱮ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ ᱛᱮᱦᱮᱧ, ᱡᱟᱦᱟᱸᱭ ᱡᱟᱦᱟᱱᱟᱜ ᱮ ᱧᱮᱞ ᱠᱮᱫ ᱛᱟᱭᱟ, ᱡᱟᱦᱟᱸᱭᱟᱜ ᱮ ᱧᱮᱞ ᱠᱮᱫᱟ, ᱟᱫᱚ ᱚᱱᱟᱭ ᱧᱮᱞ ᱛᱮ ᱦᱤᱥᱠᱟᱹᱜᱼᱟ᱾ ᱳ, ᱩᱱᱟᱹᱜ ᱢᱚᱡᱽ ᱮ ᱚᱲᱟᱜ ᱠᱮᱫᱟ, ᱳ, ᱚᱱᱟᱭ ᱦᱟᱛᱟᱣ ᱠᱮᱫᱟ, ᱩᱱᱟᱹᱜ ᱢᱚᱡᱟᱜ ᱛᱮ ᱵᱟᱸᱫᱮᱣ ᱠᱟᱱᱟ, ᱱᱟᱣᱟ ᱠᱤᱪᱨᱤᱡ ᱮ, ᱩᱱᱟᱹᱜ ᱢᱚᱡᱽ ᱯᱷᱩᱞ ᱯᱮᱱᱴ ᱮ ᱦᱚᱨᱚᱜ ᱠᱟᱜᱼᱟ, ᱱᱤᱱᱟᱹᱜ ᱵᱷᱟᱜᱮ ᱵᱷᱟᱜᱮ ᱠᱤᱪᱨᱤᱡ ᱮ ᱞᱟᱫᱮᱣ ᱠᱟᱜᱼᱟ᱾ ᱦᱤᱥᱠᱟᱹᱜᱼᱟᱭ, ᱡᱚᱞᱚᱱᱚᱜᱼᱟᱭ ᱩᱱᱤ ᱧᱮᱞᱛᱮ᱾ ᱱᱚᱝᱠᱟ ᱡᱩᱫᱤ ᱦᱮᱣᱟ ᱢᱮᱱᱟᱜ ᱠᱷᱟᱡ, ᱩᱱᱤ ᱦᱚᱲ ᱫᱚ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱨᱮᱭᱟᱜ ᱢᱚᱱ ᱵᱟᱝ ᱦᱩᱭᱩᱜ ᱛᱟᱭᱟ᱾ ᱪᱮᱫᱟᱜ ᱛᱮ ᱦᱚᱲ ᱠᱚᱣᱟᱜ ᱧᱮᱞᱛᱮ ᱩᱱᱤ ᱫᱚᱭ ᱦᱤᱥᱠᱟᱹ ᱵᱟᱲᱟᱭᱟ, ᱩᱱᱤ ᱫᱚᱭ ᱡᱚᱞᱚᱱᱚᱜᱼᱟ᱾ ᱟᱨ ᱩᱱᱤ ᱦᱚᱲ ᱫᱚ ᱚᱱᱠᱟ ᱜᱮ ᱦᱮᱣᱟ ᱛᱟᱦᱮᱱ ᱛᱟᱭ ᱠᱷᱟᱡ, ᱤᱥᱥᱚᱨ ᱠᱷᱚᱡ ᱮ ᱥᱟᱺᱜᱤᱧ ᱤᱫᱤᱜᱼᱟ᱾ ᱟᱨ ᱤᱥᱥᱚᱨᱟᱜ ᱥᱮᱨᱢᱟ ᱨᱟᱡᱽ ᱨᱮᱭᱟᱜ ᱚᱠᱟ ᱫᱩᱞᱟᱹᱲ ᱠᱟᱱ, ᱚᱱᱟ ᱫᱩᱞᱟᱹᱲ ᱫᱚ ᱮᱠᱫᱚᱢ ᱛᱮᱜᱮ ᱵᱟᱭ ᱧᱟᱢᱟ᱾ ᱟᱨ ᱩᱱᱤ ᱦᱚᱲᱟᱜ ᱫᱚ ᱱᱚᱝᱠᱟ ᱜᱮ ᱦᱮᱣᱟ ᱛᱟᱦᱮᱱ ᱠᱷᱟᱡ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱵᱟᱹᱲᱤᱡ ᱚᱵᱚᱥᱛᱷᱟ ᱦᱩᱭᱩᱜ ᱛᱟᱭᱟ, ᱮᱠᱫᱚᱢ ᱟᱹᱣᱲᱤᱭᱟᱱᱟᱜ ᱡᱤᱭᱚᱱ ᱦᱩᱭᱩᱜ ᱛᱟᱭᱟ ᱩᱱᱤ᱾ ᱪᱮᱫᱟᱜ ᱛᱮ ᱩᱱᱤ ᱫᱚ ᱢᱤᱫ ᱨᱚᱠᱚᱢ ᱦᱚᱲ ᱠᱚᱣᱟᱜ ᱧᱮᱞᱛᱮ ᱡᱚᱞᱚᱱᱚᱜᱼᱟᱭ᱾ ᱟᱡ ᱫᱚ ᱵᱟᱭ ᱠᱩᱨᱩᱢᱩᱴᱩᱭᱟ ᱡᱮ ᱠᱤ ᱤᱧᱟᱹᱜ ᱡᱤᱭᱚᱱ ᱨᱮ ᱚᱱᱟ ᱦᱩᱭᱩᱜ, ᱤᱧ ᱦᱚᱸ ᱚᱱᱟᱧ ᱦᱟᱛᱟᱣᱟ, ᱤᱧ ᱦᱚᱸ ᱚᱱᱠᱟᱧ ᱵᱮᱱᱟᱣᱟ, ᱤᱧ ᱦᱚᱸ ᱚᱱᱠᱟᱱᱟᱜ ᱠᱤᱪᱨᱤᱡ ᱤᱧ ᱞᱟᱫᱮᱭᱟ, ᱤᱧ ᱦᱚᱸ ᱚᱱᱠᱟᱱᱟᱜ ᱥᱟᱹᱲᱤᱧ ᱠᱤᱨᱤᱧᱟ ᱟᱨ ᱚᱱᱠᱟᱱᱟᱜ ᱥᱟᱹᱲᱤ ᱛᱮᱧ ᱵᱟᱸᱫᱮᱜᱼᱟ᱾ ᱢᱮᱱᱠᱷᱟᱡ ᱩᱱᱤ ᱫᱚ ᱡᱚᱞᱚᱱᱚᱜᱼᱟᱭ ᱦᱚᱲ ᱠᱚᱣᱟᱜ ᱧᱮᱞᱛᱮ, ᱦᱤᱥᱠᱟᱹᱜᱼᱟᱭ ᱦᱚᱲ ᱠᱚᱣᱟᱜ ᱧᱮᱞᱛᱮ᱾ ᱥᱚᱥᱛᱚᱨᱮ ᱢᱮᱱᱫᱟ, ᱜᱚᱞᱦᱮ ᱢᱚᱱ ᱫᱚ ᱦᱚᱲᱢᱚ ᱠᱚ ᱞᱟᱹᱜᱤᱫ ᱡᱤᱭᱚᱱ ᱠᱟᱱᱟ, ᱢᱮᱱᱠᱷᱟᱱ ᱜᱟᱫᱨᱟᱜ ᱫᱚ ᱡᱟᱝ ᱠᱚ ᱨᱮᱭᱟᱜ ᱡᱟᱝ ᱨᱩᱞᱤ ᱠᱟᱱᱟ᱾ ᱢᱮᱱᱫᱟᱭ ᱱᱚᱰᱮ ᱱᱚᱝᱠᱟᱭ ᱢᱮᱱᱫᱟ, ᱦᱤᱱᱫᱤ ᱛᱮᱫᱚ ᱱᱚᱝᱠᱟᱭ ᱢᱮᱱᱫᱟ, शांत मन से शरीर स्वस्थ रहता है, ईर्ष्या हड्डियों में कैंसर के समान है। ᱢᱮᱱᱫᱟᱭ, ᱡᱩᱫᱤ ᱢᱟᱹᱦᱤᱨ ᱢᱚᱱ ᱮᱴᱟᱜ ᱠᱚᱣᱟᱜ ᱧᱮᱞᱛᱮ ᱡᱩᱫᱤ ᱵᱟᱭ ᱡᱚᱞᱚᱱᱚᱜ ᱠᱟᱱ ᱠᱷᱟᱡ, ᱢᱮᱱᱫᱟᱭ, ᱦᱚᱲᱢᱚ ᱦᱟᱹᱴᱤᱧ ᱞᱟᱹᱜᱤᱫ ᱫᱚ ᱟᱹᱰᱤ ᱵᱷᱟᱹᱜᱤᱭᱟᱜ ᱠᱟᱱᱟ᱾ ᱟᱨ ᱡᱩᱫᱤ ᱦᱚᱲ ᱠᱚ ᱞᱟᱹᱜᱤᱫ ᱮ ᱡᱚᱞᱚᱱᱚᱜ ᱠᱟᱱ ᱠᱷᱟᱡ, ᱢᱮᱱᱫᱟᱭ, ᱚᱱᱮ ᱚᱱᱠᱟ ᱛᱮᱦᱮᱧ ᱡᱟᱢᱟᱱᱟ ᱨᱮ ᱪᱮᱫ ᱞᱮᱠᱟ ᱢᱮᱱᱟᱜᱼᱟ, ᱠᱮᱱᱥᱟᱨ, ᱚᱱᱟ ᱠᱮᱱᱥᱟᱨ ᱵᱤᱢᱟᱨᱤ ᱞᱮᱠᱟᱱᱟᱜ ᱠᱟᱱᱟ᱾ ᱡᱩᱫᱤ ᱦᱚᱲ ᱠᱚᱣᱟᱜ ᱧᱮᱞᱛᱮᱢ ᱡᱚᱞᱚᱱᱚᱜ ᱠᱟᱱ ᱠᱷᱟᱡ, ᱦᱚᱲ ᱠᱚᱣᱟᱜ ᱧᱮᱞᱛᱮ ᱟᱹᱰᱤ ᱦᱤᱥᱠᱟᱹᱢ ᱟᱹᱭᱠᱟᱹᱣ ᱮᱫᱟ, ᱦᱚᱲᱟᱜ ᱚᱲᱟᱜ ᱧᱮᱞᱛᱮ ᱦᱤᱥᱠᱟᱹᱢ ᱟᱹᱭᱠᱟᱹᱣ ᱮᱫᱟ, ᱦᱚᱲᱟᱜ ᱠᱤᱪᱨᱤᱡ ᱧᱮᱞᱛᱮ ᱡᱚᱞᱚᱱᱚᱜ ᱠᱟᱱᱟᱢ, ᱦᱤᱥᱠᱟᱹᱢ ᱟᱹᱭᱠᱟᱹᱣ ᱮᱫᱟ, ᱦᱚᱲᱟᱜ ᱜᱟᱹᱰᱤ ᱠᱚ ᱧᱮᱞᱛᱮ ᱦᱤᱥᱠᱟᱹᱢ ᱟᱹᱭᱠᱟᱹᱣ ᱮᱫᱟ, ᱦᱚᱲᱟᱜ ᱠᱤᱪᱨᱤᱡ ᱠᱷᱟᱹᱰᱩᱣᱟᱹᱜ ᱠᱚ ᱧᱮᱞᱛᱮ ᱦᱤᱥᱠᱟᱹᱢ ᱟᱹᱭᱠᱟᱹᱣ ᱮᱫᱟ, ᱦᱚᱲᱟᱜ ᱡᱚᱢ ᱧᱩ ᱧᱮᱞᱛᱮ ᱦᱤᱥᱠᱟᱹᱢ ᱟᱹᱭᱠᱟᱹᱣ ᱮᱫᱟ, ᱛᱚᱵᱮ ᱟᱢᱟᱜ ᱡᱤᱭᱚᱱ ᱨᱮᱫᱚ, ᱟᱢᱟᱜ ᱦᱚᱲᱢᱚ ᱦᱟᱹᱴᱤᱧ ᱞᱟᱹᱜᱤᱫ ᱫᱚ ᱚᱱᱟ ᱫᱚ ᱪᱮᱫ ᱞᱮᱠᱟᱱᱟᱜ ᱠᱟᱱᱟ? ᱟᱢᱟᱜ ᱡᱤᱭᱚᱱ ᱨᱮᱭᱟᱜ ᱦᱚᱲᱢᱚ ᱞᱟᱹᱜᱤᱫ ᱫᱚ ᱠᱮᱱᱥᱟᱨ ᱵᱤᱢᱟᱨᱤ ᱞᱮᱠᱟᱱᱟᱜ ᱠᱟᱱᱟ᱾ ᱟᱨ ᱡᱩᱫᱤ ᱦᱚᱲ ᱠᱚ ᱞᱟᱹᱜᱤᱫ ᱢᱤᱫᱴᱮᱡ ᱢᱚᱡᱽ ᱦᱩᱫᱤᱥ, ᱚ, ᱟᱹᱰᱤ ᱢᱚᱡᱽ ᱮ ᱢᱮᱦᱱᱚᱛ ᱠᱟᱜᱼᱟ ᱱᱩᱭ ᱵᱚᱭᱦᱟ ᱫᱚ, ᱜᱟᱹᱰᱤ ᱦᱟᱛᱟᱣ ᱠᱮᱫᱟ, ᱱᱩᱭ ᱵᱚᱭᱦᱟ ᱫᱚ ᱟᱹᱰᱤ ᱢᱚᱡᱽ ᱮ ᱢᱮᱦᱱᱚᱛ ᱠᱟᱜᱼᱟ, ᱢᱚᱡᱽ ᱠᱤᱪᱨᱤᱡ ᱛᱮᱦᱮᱧ ᱮ ᱞᱟᱫᱮ ᱠᱟᱜᱼᱟ, ᱱᱩᱭ ᱫᱚ ᱟᱹᱰᱤ ᱢᱚᱡᱽ ᱮ ᱢᱮᱦᱱᱚᱛ ᱠᱟᱜᱼᱟ, ᱢᱚᱡᱽ ᱥᱟᱹᱲᱤ ᱛᱮᱭ ᱵᱟᱸᱫᱮ ᱠᱟᱱᱟ, ᱛᱤᱱᱟᱹᱜ ᱤᱧ ᱦᱚᱸ ᱚᱱᱠᱟᱧ ᱠᱩᱨᱩᱢᱩᱴᱩᱭᱟ᱾ ᱛᱚᱵᱮ ᱱᱚᱝᱠᱟᱱᱟᱜ ᱢᱚᱡᱽ ᱟᱨ ᱱᱟᱯᱟᱭ ᱦᱩᱫᱤᱥ ᱠᱚ ᱡᱩᱫᱤ ᱟᱢ ᱨᱮ ᱢᱮᱱᱟᱜ ᱠᱷᱟᱡ, ᱦᱚᱲᱢᱚ ᱞᱟᱹᱜᱤᱫ ᱫᱚ ᱟᱹᱰᱤ ᱵᱷᱟᱹᱜᱤᱭᱟᱜ ᱠᱟᱱᱟ᱾ ᱢᱮᱱᱠᱷᱟᱱ ᱵᱟᱹᱲᱤᱡ ᱛᱟᱦᱮᱱ ᱠᱟᱱ ᱛᱟᱢ ᱠᱷᱟᱡ, ᱚᱱᱟ ᱫᱚ ᱠᱮᱱᱥᱟᱨ ᱵᱤᱢᱟᱨᱤ ᱞᱮᱠᱟᱱᱟᱜ ᱥᱩᱨᱩᱣᱟᱛ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱥᱟᱛᱴᱤ ᱵᱟᱹᱲᱤᱡ ᱦᱮᱣᱟ ᱜᱮ ᱛᱟᱦᱮᱸ ᱠᱟᱱᱟ, ᱚᱠᱟ ᱫᱚ ᱢᱟᱱᱣᱟ ᱵᱷᱤᱛᱨᱤ ᱨᱮ, ᱡᱟᱦᱟᱸᱭ ᱢᱟᱱᱣᱟ ᱵᱷᱤᱛᱨᱤ ᱨᱮ ᱡᱩᱫᱤ ᱚᱱᱠᱟ ᱛᱟᱦᱮᱱ ᱠᱟᱱ ᱠᱷᱟᱡ, ᱩᱱᱤᱭᱟᱜ ᱦᱟᱛᱟᱝ ᱫᱚ ᱠᱚᱢᱡᱳᱨᱚᱜ ᱠᱟᱱᱟ, ᱩᱱᱤᱭᱟᱜ ᱫᱤᱢᱟᱜᱽ ᱫᱚ ᱠᱚᱢᱡᱳᱨᱚᱜ ᱠᱟᱱᱟ᱾ ᱟᱫᱚ ᱛᱮᱦᱮᱧ ᱡᱩᱫᱤ ᱱᱚᱝᱠᱟᱱᱟᱜ ᱱᱚᱣᱟ ᱠᱚ ᱟᱫᱚᱛ ᱡᱩᱫᱤ ᱟᱢᱨᱮ ᱢᱮᱱᱟᱜ ᱠᱷᱟᱡ, ᱟᱹᱨᱤ ᱵᱟᱸᱫᱷᱤ ᱢᱮ, ᱦᱩᱫᱤᱥ ᱢᱮ ᱟᱨ ᱜᱟᱸᱰᱚᱱ ᱢᱮ, ᱪᱮᱫ ᱱᱚᱝᱠᱟᱱᱟᱜ ᱵᱟᱹᱲᱤᱡ ᱟᱫᱚᱛ ᱨᱮ ᱟᱢ ᱢᱮᱱᱟᱢᱟ, ᱛᱮᱦᱮᱧ ᱵᱟᱹᱲᱤᱡ ᱪᱟᱹᱞᱤ ᱪᱚᱞᱚᱱ ᱨᱮ ᱱᱚᱝᱠᱟᱱᱟᱜ ᱢᱮᱱᱟᱢᱟ, ᱟᱢ ᱦᱚᱸᱢ ᱛᱚᱞ ᱡᱟᱠᱲᱟᱣ ᱠᱟᱱᱟ, ᱛᱚᱵᱮ ᱢᱟ ᱠᱩᱨᱩᱢᱩᱴᱩᱭ ᱢᱮ ᱛᱮᱦᱮᱧ ᱠᱷᱚᱡ ᱵᱟᱹᱜᱤ ᱞᱟᱹᱜᱤᱫ᱾ ᱟᱨ ᱤᱥᱥᱚᱨᱟᱜ ᱠᱟᱛᱷᱟ ᱠᱚᱛᱮ ᱟᱢᱟᱜ ᱢᱚᱱ ᱚᱱᱛᱚᱨ ᱠᱚ ᱥᱟᱯᱷᱟᱭ ᱛᱟᱢ, ᱟᱢᱟᱜ ᱡᱤᱭᱚᱱ ᱥᱟᱯᱷᱟᱭ ᱛᱟᱢ, ᱟᱨ ᱤᱥᱥᱚᱨ ᱥᱮᱫ ᱠᱷᱚᱡ ᱵᱷᱚᱨ ᱟᱛᱟᱝ ᱡᱚᱝ ᱢᱮ, ᱡᱮᱢᱚᱱ ᱤᱥᱥᱚᱨ ᱵᱟᱵᱟ ᱟᱢ ᱡᱟᱣᱜᱮ ᱫᱟᱭᱟ ᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱮᱫᱟ ᱡᱮ ᱠᱤ ᱱᱚᱣᱟ ᱵᱟᱹᱲᱤᱡ ᱟᱫᱚᱛ, ᱱᱚᱣᱟ ᱥᱟᱛᱴᱤ ᱵᱟᱹᱲᱤᱡ ᱟᱫᱚᱛ ᱡᱩᱫᱤ ᱛᱟᱦᱮᱱ ᱠᱟᱱ ᱠᱷᱟᱡ, ᱩᱱᱤ ᱢᱟᱱᱣᱟᱣᱟᱜ ᱫᱤᱢᱟᱜᱽ ᱫᱚ ᱵᱟᱹᱲᱤᱡᱚᱜ ᱠᱟᱱᱟ, ᱩᱱᱤ ᱢᱟᱱᱣᱟᱣᱟᱜ ᱦᱟᱛᱟᱝ ᱫᱚ ᱠᱚᱢᱡᱳᱨᱚᱜ ᱠᱟᱱᱟ, ᱟᱨ ᱩᱱᱤᱭᱟᱜ ᱡᱤᱭᱚᱱ ᱫᱚ ᱪᱟᱵᱟᱜ ᱥᱮᱫ ᱜᱮ ᱪᱟᱞᱟᱜ ᱠᱟᱱᱟ᱾ ᱟᱨ ᱢᱤᱫ ᱫᱤᱱ ᱫᱚ ᱪᱟᱵᱟᱜ ᱠᱟᱱᱟ ᱠᱷᱟᱹᱴᱤ ᱛᱮᱜᱮ, ᱟᱨ ᱵᱮᱠᱟᱨ ᱪᱟᱵᱟᱜ ᱠᱟᱱᱟ ᱩᱱᱤᱭᱟᱜ ᱡᱤᱭᱚᱱ ᱫᱚ, ᱠᱳᱭ ᱢᱚᱛᱞᱚᱵ ᱜᱮ ᱵᱟᱝ ᱛᱟᱦᱮᱱ ᱠᱟᱱᱟ᱾ ᱚᱱᱟ ᱤᱭᱟᱹᱛᱮ ᱫᱮᱞᱟ ᱢᱟ ᱢᱚᱱ ᱟᱨ ᱦᱩᱫᱤᱥ ᱠᱚ ᱟᱹᱪᱩᱨ ᱛᱟᱢ, ᱟᱨ ᱛᱮᱦᱮᱧ ᱠᱷᱚᱡ ᱱᱚᱝᱠᱟ ᱥᱩᱫᱷᱟᱹᱨᱚᱜ ᱨᱮᱭᱟᱜ, ᱡᱩᱛ ᱨᱮᱭᱟᱜ ᱠᱩᱨᱩᱢᱩᱴᱩᱭ ᱢᱮ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱠᱚᱵᱚᱱ ᱟᱸᱡᱚᱢᱟ᱾ ᱟᱫᱚ ᱟᱨᱦᱚᱸᱧ ᱞᱟᱹᱭ ᱠᱮᱭᱟ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱡᱤᱥᱩ ᱢᱟᱨᱟᱝ, ᱡᱚᱭ ᱢᱟᱥᱤ᱾